ᱟᱠᱟᱥᱵᱟᱱᱤ, ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱧᱩᱦᱩᱢ ᱢᱟᱦᱟ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱞᱮᱜᱮ᱾ ᱥᱮᱨᱮᱧ ᱨᱮᱫᱚ ᱢᱮᱱᱟᱜ ᱠᱤᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱥᱟᱱᱟᱢ ᱢᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱫᱚ ᱥᱤᱸᱜᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱷᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱪᱟᱸᱯᱟᱢᱩᱱᱤ ᱵᱮᱥᱨᱟ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱟᱛᱳ ᱴᱚᱞᱟ ᱨᱮᱭᱟᱜ ᱥᱟᱥᱚᱱ ᱠᱟᱴᱷᱟᱢᱳ ᱵᱟᱵᱚᱛ ᱵᱟᱱᱮᱥᱣᱚᱨ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱯᱩᱭᱞᱩ ᱦᱟᱹᱴᱤᱧ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱩᱛᱛᱚᱨ ᱯᱨᱚᱫᱮᱥ ᱨᱮᱭᱟᱜ ᱡᱟᱞᱟᱣᱛ ᱨᱮ ᱚᱨᱟᱭ ᱛᱚᱦᱥᱤᱞ ᱨᱮᱭᱟᱜ ᱠᱟᱭᱛᱷᱨᱤ ᱟᱛᱳ ᱨᱮ ᱵᱩᱱᱫᱮᱞᱠᱷᱚᱸᱰ ᱮᱠᱥᱯᱨᱮᱥ ᱣᱮ ᱩᱰᱷᱟᱹᱣ ᱥᱟᱹᱜᱩᱱ ᱟᱠᱟᱫᱟ᱾ ᱯᱩᱱ ᱞᱮᱱ 296 ᱚᱱᱟ ᱥᱚᱲᱚᱠ ᱛᱮᱭᱟᱨ ᱨᱮ ᱠᱷᱚᱨᱚᱪ ᱟᱠᱟᱱᱟ 14,850 ᱠᱟᱨᱳᱲ ᱴᱟᱠᱟ ᱠᱷᱚᱱᱟᱜ ᱦᱚᱸ ᱰᱷᱮᱨ᱾ ᱱᱟᱣᱟ ᱢᱚᱦᱟᱥᱚᱲᱚᱠ ᱫᱚ ᱡᱮᱞᱮᱠᱟ ᱡᱳᱜᱟᱡᱳᱜᱽ ᱨᱮᱭᱟᱜ ᱰᱟᱦᱟᱨ ᱮ ᱯᱷᱟᱭᱞᱟᱣᱟ, ᱥᱟᱶ ᱥᱟᱶᱛᱮ ᱵᱟᱹᱱᱤᱡᱽ ᱨᱮᱦᱚᱸ ᱱᱟᱯᱟᱭ ᱯᱚᱨᱤᱵᱮᱥ ᱮ ᱛᱮᱭᱟᱨᱟ᱾ ᱮᱠᱥᱯᱨᱮᱥ ᱣᱮ ᱩᱰᱷᱟᱹᱣ ᱥᱟᱹᱜᱩᱱ ᱠᱟᱛᱮ ᱢᱟᱨᱟᱝ ᱢᱚᱱᱛᱨᱤ ᱞᱟᱹᱭ ᱠᱟᱫᱟ, ᱩᱛᱛᱚᱨ ᱯᱨᱚᱫᱮᱥ ᱨᱮᱭᱟᱜ ᱞᱤᱪᱟᱹᱲ ᱟᱠᱟᱱ ᱮᱞᱟᱠᱟ ᱨᱮᱭᱟᱜ ᱡᱳᱜᱟᱡᱳᱜᱽ ᱵᱮᱵᱚᱥᱛᱷᱟ ᱛᱚᱨᱟᱣ ᱨᱟᱠᱟᱵ ᱞᱟᱹᱜᱤᱫ ᱜᱮ ᱡᱩᱫᱟᱹ ᱡᱩᱫᱟᱹ ᱡᱟᱭᱜᱟ ᱨᱮ ᱮᱠᱥᱯᱨᱮᱥ ᱣᱮ ᱨᱟᱠᱟᱵᱚᱜ ᱠᱟᱱᱟ᱾ ᱨᱮᱭᱟᱜ ᱡᱚᱛᱚᱢ ᱮᱞᱟᱠᱟ ᱡᱩᱫᱟᱹ ᱡᱩᱫᱟᱹ ᱵᱤᱥᱚᱭ ᱛᱮ ᱞᱟᱦᱟᱱᱛᱤ ᱰᱟᱦᱟᱨ ᱨᱮ ᱯᱟᱹᱣᱲᱤ ᱜᱤᱰᱤ ᱟᱠᱟᱫᱟ᱾ ᱚᱱᱟ ᱠᱷᱟᱹᱛᱤᱨ ᱚᱱᱟ ᱯᱚᱱᱚᱛ ᱞᱟᱹᱭᱛᱮ ᱡᱟᱦᱟᱸ ᱩᱢᱟᱹᱱ ᱛᱟᱦᱮᱸ ᱠᱟᱱᱟ, ᱚᱱᱟ ᱫᱚ ᱵᱚᱫᱚᱞᱚᱜ ᱠᱟᱱᱟ᱾ ᱠᱮᱱᱫᱨᱤᱭᱚ ᱪᱟᱥ ᱰᱤᱯᱟᱨᱴ ᱢᱚᱱᱛᱨᱤ ᱱᱚᱨᱮᱱᱫᱨᱚ ᱥᱤᱝ ᱛᱳᱢᱚᱨ ᱞᱟᱹᱭ ᱠᱟᱫᱟᱭ, ᱯᱟᱨᱚᱢᱮᱱ ᱥᱮᱨᱢᱟ ᱨᱮ ᱪᱟᱥ ᱠᱷᱚᱸᱫᱽᱨᱚᱸᱫᱽ ᱨᱮ ᱥᱚᱨᱠᱟᱨ ᱫᱚ ᱟᱭᱢᱟ ᱞᱮᱠᱟᱱ ᱯᱟᱹᱣᱲᱤ ᱦᱟᱛᱟᱣ ᱟᱠᱟᱫ ᱠᱷᱟᱹᱛᱤᱨ ᱪᱟᱹᱥᱤ ᱠᱚᱣᱟᱜ ᱨᱳᱡᱽᱜᱟᱨ ᱦᱚᱸ ᱟᱹᱰᱤ ᱜᱟᱱ ᱵᱟᱲᱦᱟᱣ ᱟᱠᱟᱱᱟ᱾ 94 ᱟᱱᱟᱜ ᱛᱷᱟᱯᱚᱱ ᱢᱟᱦᱟ ᱞᱟᱥᱟᱲᱦᱮᱫ ᱛᱮ ᱥᱟᱯᱲᱟᱣ ᱟᱠᱷᱲᱟ ᱨᱮ ᱵᱷᱟᱥᱚᱱ ᱚᱠᱛᱚ ᱢᱟᱱᱚᱛᱟᱱ ᱛᱳᱢᱚᱨ ᱫᱚᱭ ᱞᱟᱹᱭ ᱠᱟᱫᱟ, ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱚᱥᱟᱢᱵᱷᱮᱲ ᱠᱷᱟᱹᱴᱟᱹᱞᱤ ᱨᱮᱭᱟᱜ ᱟᱨᱡᱟᱣ ᱠᱚ ᱧᱟᱢ ᱟᱠᱟᱫᱟ ᱫᱤᱥᱚᱢ ᱨᱮᱱ ᱪᱟᱹᱥᱤ ᱥᱟᱶᱛᱮ ᱟᱛᱳ ᱚᱲᱟᱜ ᱨᱮᱱ ᱨᱮᱸᱜᱮᱡ ᱱᱟᱪᱟᱨ ᱦᱚᱲ ᱠᱚ᱾ ᱚᱱᱟ ᱠᱷᱟᱹᱛᱤᱨ ᱫᱤᱥᱚᱢ ᱨᱮᱭᱟᱜ ᱥᱟᱢᱟᱡᱤᱠ ᱟᱨ ᱠᱟᱹᱣᱰᱤ ᱟᱹᱨᱤ ᱟᱨᱦᱚᱸ ᱛᱚᱨᱟᱣ ᱨᱟᱠᱟᱵ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱰᱚᱠᱴᱚᱨ ᱢᱚᱱᱥᱩᱠᱷ ᱢᱟᱱᱰᱵᱤᱭᱟ ᱞᱟᱹᱭ ᱠᱟᱫᱟᱭ, ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ 200 ᱠᱟᱨᱳᱲ ᱰᱳᱡᱽ ᱠᱳᱵᱷᱤᱰ ᱵᱷᱮᱠᱥᱤᱱ ᱮᱢ ᱨᱮᱭᱟᱜ ᱢᱟᱭᱤᱞ ᱫᱷᱤᱨᱤ ᱡᱚᱴᱮᱫ ᱠᱮᱫᱟ᱾ ᱢᱤᱫ ᱴᱩᱭᱤᱴ ᱠᱷᱚᱵᱚᱨ ᱛᱟᱞᱟᱛᱮ ᱰᱚᱠᱴᱚᱨ ᱢᱟᱱᱰᱵᱤᱭᱟᱭ ᱞᱟᱹᱭ ᱠᱟᱫᱟ, ᱱᱮ ᱦᱟᱹᱵᱤᱡ ᱛᱮ 199 ᱠᱟᱨᱳᱲ 87 ᱞᱟᱠᱷ ᱠᱷᱚᱱᱟᱜ ᱦᱚᱸ ᱰᱷᱮᱨ ᱵᱷᱮᱠᱥᱤᱱ ᱰᱳᱡᱽ ᱮᱢ ᱦᱩᱭ ᱠᱟᱱᱟ᱾ ᱞᱟᱹᱭ ᱛᱚᱨᱟ ᱞᱮᱠ ᱠᱟᱱᱟ, ᱫᱤᱱ ᱠᱟᱞᱚᱢ 16 ᱡᱟᱱᱩᱣᱟᱨᱤ ᱠᱷᱚᱱ ᱫᱤᱥᱚᱢ ᱨᱮ ᱛᱮᱭᱟᱨ ᱠᱳᱵᱷᱟᱠᱥᱤᱱ ᱟᱨ ᱠᱳᱵᱷᱤᱥᱤᱞᱰ ᱴᱤᱠᱟᱹ ᱮᱢ ᱮᱦᱚᱵ ᱟᱠᱟᱱᱟ᱾ ᱠᱮᱱᱫᱨᱤᱭᱚ ᱢᱚᱫᱽᱫᱷᱚ ᱥᱤᱠᱠᱷᱟ ᱯᱚᱨᱥᱚᱫ ᱨᱮᱭᱟᱜ ᱢᱟᱪᱮᱫ ᱵᱟᱦᱟᱞᱤ ᱞᱟᱹᱭᱛᱮ ᱥᱤᱴᱮᱴ ᱴᱮᱴ ᱵᱤᱱᱤᱰ ᱫᱚ ᱱᱤᱭᱟᱹ ᱥᱮᱨᱢᱟ ᱨᱮᱭᱟᱜ ᱰᱤᱥᱮᱢᱵᱚᱨ ᱪᱟᱸᱫᱚ ᱨᱮ ᱦᱩᱭᱩᱜᱼᱟ᱾ ᱫᱤᱥᱚᱢ ᱡᱟᱠᱟᱛ 20 ᱜᱚᱴᱟᱝ ᱯᱟᱹᱨᱥᱤ ᱛᱮ ᱵᱤᱱᱤᱰ ᱦᱩᱭᱩᱜᱼᱟ ᱢᱮᱱᱛᱮ ᱠᱮᱱᱫᱨᱤᱭᱚ ᱢᱚᱫᱽᱫᱷᱚ ᱥᱤᱠᱠᱷᱟ ᱯᱚᱨᱥᱚᱫ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ᱾ ᱛᱚᱵᱮ ᱵᱤᱱᱤᱰ ᱨᱮᱭᱟᱜ ᱜᱚᱴᱟᱞ ᱢᱟᱦᱟ ᱫᱚ ᱟᱹᱣᱨᱤ ᱴᱷᱟᱹᱣᱠᱟᱹ ᱩᱪᱷᱟᱹᱱᱚᱜᱼᱟ᱾ ᱥᱤᱵᱤᱮᱥᱤ ᱯᱟᱦᱴᱟ ᱠᱷᱚᱱ ᱞᱟᱹᱭ ᱛᱚᱨᱟ ᱠᱟᱱᱟ, ᱡᱮᱱᱟᱨᱮᱞ ᱟᱨ ᱳᱵᱤᱥᱤ ᱠᱚ ᱞᱟᱹᱜᱤᱫ ᱫᱚ 1000 ᱴᱟᱠᱟ ᱠᱟᱛᱮ ᱯᱷᱤᱡ ᱦᱟᱛᱟᱣᱚᱜᱼᱟ᱾ ᱛᱚᱵᱮ ᱛᱚᱯᱚᱥᱤᱞᱤ ᱡᱟᱹᱛᱤ, ᱩᱯᱚᱡᱟᱹᱛᱤ ᱥᱟᱶᱛᱮ ᱡᱩᱫᱟᱹ ᱡᱩᱫᱟᱹ ᱞᱮᱠᱟᱱ ᱨᱩᱫᱷᱤ ᱠᱟᱱ ᱵᱤᱱᱤᱰᱤᱭᱟᱹ ᱠᱚ ᱞᱟᱹᱜᱤᱫ ᱫᱚ ᱚᱱᱟ ᱯᱷᱤᱡ ᱫᱚ 500 ᱴᱟᱠᱟ ᱜᱚᱴᱟᱣ ᱠᱟᱱᱟ᱾ ᱵᱟᱨᱭᱟ ᱥᱟᱛᱟᱢ ᱪᱮᱛᱟᱱ ᱵᱤᱱᱤᱰ ᱮᱢ ᱞᱟᱹᱜᱤᱫ ᱠᱷᱟᱱ ᱡᱮᱱᱟᱨᱮᱞ ᱟᱨ ᱳᱵᱤᱥᱤ ᱞᱟᱹᱜᱤᱫ ᱫᱚ 1200 ᱴᱟᱠᱟ, ᱱᱚᱛᱮ ᱛᱚᱯᱚᱥᱤᱞᱤ ᱡᱟᱹᱛᱤ, ᱩᱯᱚᱡᱟᱹᱛᱤ ᱥᱟᱶᱛᱮ ᱨᱩᱫᱷᱤ ᱟᱠᱟᱱ ᱠᱚ ᱞᱟᱹᱜᱤᱫ ᱫᱚ 600 ᱠᱟᱹᱣᱰᱤ ᱜᱚᱴᱟᱣ ᱠᱟᱱᱟ᱾ ᱥᱤᱥᱮᱴ ᱨᱮᱭᱟᱜ ᱳᱭᱮᱵᱥᱟᱭᱤᱴ ᱨᱮ ᱞᱚᱜᱚᱱ ᱜᱮ ᱵᱤᱱᱤᱰ ᱨᱮᱭᱟᱜ ᱟᱹᱨᱤ, ᱥᱤᱞᱮᱵᱟᱥ, ᱡᱳᱜᱽᱜᱚᱛᱟ ᱢᱟᱱ, ᱚᱠᱟ ᱠᱚᱨᱮ ᱵᱤᱱᱤᱰ ᱦᱩᱭᱩᱜᱼᱟ, ᱚᱱᱟ ᱞᱟᱹᱭᱛᱮ ᱚᱲᱮ ᱚᱲᱯᱟᱛ ᱵᱟᱲᱟᱭ ᱦᱚᱪᱚ ᱦᱩᱭᱩᱜᱼᱟ᱾ ᱛᱮᱦᱮᱧ ᱠᱳᱞᱠᱟᱛᱟ ᱯᱨᱮᱥ ᱠᱞᱟᱵᱽ ᱨᱮ ᱥᱟᱹᱨᱤ ᱫᱷᱚᱨᱚᱢ ᱠᱳᱰ ᱠᱚᱢᱤᱴᱤ ᱦᱚᱛᱮᱛᱮ 2021 ᱥᱟᱞ ᱨᱮᱭᱟᱜ ᱦᱚᱲ ᱞᱮᱠᱷᱟ ᱞᱮᱠᱟᱛᱮ ᱥᱟᱹᱨᱤ ᱫᱷᱚᱨᱚᱢ ᱫᱷᱚᱨᱚᱢ ᱠᱳᱰ ᱨᱮ ᱥᱮᱞᱮᱫ ᱨᱮᱭᱟᱜ ᱫᱟᱹᱵᱤ ᱠᱚ ᱨᱟᱠᱟᱵ ᱠᱮᱫᱟ᱾ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱰᱚᱠᱴᱚᱨ ᱥᱩᱵᱳᱫᱷ ᱦᱟᱸᱥᱫᱟᱭ ᱞᱟᱹᱭ ᱠᱟᱫᱟ, ᱵᱷᱟᱨᱚᱛ ᱫᱤᱥᱚᱢ ᱨᱮ ᱯᱳᱭᱞᱳ ᱜᱤᱨᱟᱹᱵᱟᱹᱥᱤ ᱥᱟᱱᱛᱟᱲ ᱠᱚᱣᱟᱜ ᱫᱷᱚᱨᱚᱢ ᱜᱮ ᱦᱩᱭᱩᱜ ᱠᱟᱱᱟ ᱥᱟᱹᱨᱤ ᱫᱷᱚᱨᱚᱢ᱾ 1961 ᱥᱟᱞᱮ ᱨᱮᱭᱟᱜ ᱥᱚᱨᱠᱟᱨᱤ ᱥᱮᱱᱥᱟᱥ ᱨᱮᱦᱚᱸ ᱥᱟᱹᱨᱤ ᱫᱷᱚᱨᱚᱢ ᱨᱮᱭᱟᱜ ᱠᱟᱛᱷᱟ ᱢᱮᱱᱟᱜ ᱟᱠᱟᱫᱟ, ᱮᱱᱛᱮ ᱨᱮᱦᱚᱸ ᱱᱤᱛ ᱦᱟᱹᱵᱤᱡ ᱛᱮ ᱫᱷᱚᱨᱚᱢ ᱠᱳᱰ ᱵᱟᱝ ᱧᱟᱢ ᱟᱠᱟᱱᱟ᱾ ᱩᱱᱤ ᱫᱚ ᱥᱟᱹᱨᱤ ᱫᱷᱚᱨᱚᱢ ᱫᱷᱚᱨᱚᱢ ᱠᱳᱰ ᱧᱟᱢ ᱞᱟᱹᱜᱤᱫ ᱡᱟᱦᱟᱸ ᱛᱤᱱᱟᱹᱜ ᱫᱤᱱ ᱦᱩᱞᱥᱟᱹᱭ ᱦᱩᱭᱩᱜᱼᱟ, ᱥᱟᱹᱨᱤ ᱫᱷᱚᱨᱚᱢ ᱠᱳᱰ ᱠᱚᱢᱤᱴᱤ ᱫᱚ ᱦᱩᱞᱥᱟᱹᱭ ᱮ ᱛᱚᱸᱜᱮ ᱛᱟᱦᱮᱸ ᱤᱫᱤᱭᱟ ᱢᱮᱱᱛᱮ ᱦᱚᱸᱭ ᱞᱟᱹᱭ ᱟᱠᱟᱫᱟ᱾ ᱚᱱᱟ ᱯᱨᱮᱥ ᱠᱚᱱᱯᱷᱟᱨᱮᱱᱥ ᱨᱮ ᱥᱮᱴᱮᱨ ᱠᱚ ᱛᱟᱦᱮᱸ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱪᱮᱭᱟᱨᱢᱮᱱ ᱰᱚᱠᱴᱚᱨ ᱥᱩᱵᱳᱫᱷ ᱦᱟᱸᱥᱫᱟ, ᱢᱟᱱᱚᱛᱟᱱ ᱥᱚᱢᱟᱭ ᱠᱤᱥᱠᱩ, ᱢᱟᱱᱚᱛᱟᱱ ᱢᱚᱫᱚᱱ ᱢᱳᱦᱚᱱ ᱵᱟᱥᱠᱮ, ᱥᱩᱠᱪᱟᱸᱫᱽ ᱥᱚᱨᱮᱱ ᱥᱟᱶᱛᱮ ᱟᱭᱢᱟ ᱥᱟᱹᱨᱤ ᱫᱷᱚᱨᱚᱢ ᱫᱚᱨᱚᱫᱤᱭᱟᱹ ᱠᱚ᱾ ᱠᱚᱭᱞᱟ ᱯᱟᱪᱟᱨ ᱠᱟᱱᱰ ᱨᱮ ᱦᱚᱞᱟ ᱤᱥᱤᱟᱭ ᱨᱮᱱ ᱟᱨᱦᱚᱸ ᱢᱤᱫ ᱡᱮᱱᱟᱨᱮᱞ ᱢᱮᱱᱮᱡᱟᱨ ᱥᱤᱵᱤᱟᱭ ᱠᱚ ᱜᱨᱮᱯᱛᱟᱨ ᱟᱠᱟᱫᱮᱭᱟ᱾ ᱥᱟᱵ ᱦᱚᱪᱚ ᱟᱠᱟᱱ ᱥᱩᱵᱷᱟᱥ ᱢᱩᱠᱷᱳᱯᱟᱫᱽᱫᱷᱟᱭ ᱫᱚ ᱛᱮᱦᱮᱧ ᱟᱥᱟᱱᱥᱳᱞ ᱥᱤᱵᱤᱟᱭ ᱟᱫᱟᱞᱚᱛ ᱨᱮ ᱥᱟᱢᱟᱝ ᱞᱮᱫᱮ ᱠᱷᱟᱱ ᱩᱱᱤ ᱫᱚ 3 ᱢᱟᱦᱟ ᱨᱮᱭᱟᱜ ᱡᱮᱞ ᱦᱮᱯᱟᱡᱚᱛ ᱨᱮ ᱵᱷᱮᱡᱟ ᱨᱮᱭᱟᱜ ᱱᱤᱨᱫᱮᱥ ᱮ ᱮᱢ ᱟᱠᱟᱫᱟ ᱵᱤᱪᱟᱹᱨᱤᱭᱟᱹ ᱠᱚ᱾ ᱥᱤᱵᱤᱟᱭ ᱯᱟᱦᱴᱟ ᱠᱷᱚᱱᱟᱜ ᱵᱟᱲᱟᱭ ᱧᱟᱢ ᱠᱟᱱᱟ, ᱠᱚᱭᱞᱟ ᱯᱟᱪᱟᱨ ᱢᱟᱢᱞᱟ ᱨᱮ ᱢᱩᱞ ᱠᱟᱭᱫᱤ ᱫᱚ ᱚᱱᱩᱯᱚᱢ ᱢᱟᱹᱡᱷᱤ ᱠᱩᱞᱤ ᱡᱮᱨᱟ ᱠᱟᱛᱮ ᱥᱤᱵᱤᱟᱭ ᱫᱚ ᱤᱥᱤᱮᱞ ᱨᱮᱱ ᱢᱟᱨᱮᱱ ᱡᱮᱱᱟᱨᱮᱞ ᱢᱮᱱᱮᱡᱟᱨ ᱠᱚᱭᱞᱟ ᱯᱟᱪᱟᱨ ᱠᱟᱱᱰ ᱨᱮ ᱡᱚᱯᱚᱲ ᱛᱟᱦᱮᱸ ᱨᱮᱭᱟᱜ ᱠᱟᱛᱷᱟᱭ ᱥᱚᱫᱚᱨ ᱟᱠᱟᱫᱟ᱾ ᱞᱟᱹᱭ ᱛᱚᱨᱟ ᱞᱮᱠ ᱠᱟᱱᱟ, ᱤᱥᱤᱮᱞ ᱨᱮᱱ ᱢᱚᱬᱮ ᱡᱚᱱᱟ ᱚᱯᱷᱤᱥᱟᱨ ᱫᱚ ᱢᱟᱲᱟᱝ ᱨᱮᱜᱮ ᱟᱯᱱᱟᱨᱟᱜ ᱦᱮᱯᱟᱡᱚᱛ ᱨᱮ ᱫᱚᱦᱚ ᱠᱟᱛᱮ ᱠᱚ ᱠᱩᱞᱤ ᱡᱮᱨᱟ ᱟᱠᱟᱫ ᱠᱚᱣᱟ᱾ ᱩᱱ ᱚᱠᱛᱮ ᱦᱚᱸ ᱢᱟᱨᱮᱱ ᱮᱡᱤᱮᱢ ᱥᱩᱵᱷᱟᱥ ᱢᱩᱠᱛᱚ ᱟᱜ ᱧᱩᱛᱩᱢ ᱨᱟᱠᱟᱵ ᱦᱮᱡ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱟᱨ ᱜᱚᱡ ᱦᱚᱲᱟᱜ ᱞᱮᱠᱷᱟ ᱵᱟᱱᱟᱨ ᱜᱮ ᱵᱟᱲᱦᱟᱣ ᱟᱠᱟᱱᱟ᱾ ᱛᱮᱦᱮᱧ ᱥᱮᱛᱟᱜ ᱚᱠᱛᱮ ᱨᱮᱱᱟᱜ ᱦᱚᱲᱢᱚ ᱥᱟᱶᱟᱨ ᱰᱤᱯᱟᱨᱴᱟᱜ ᱨᱤᱯᱳᱨᱴ ᱞᱮᱠᱟᱛᱮ ᱵᱟᱲᱟᱭ ᱠᱟᱱᱟ, 24 ᱜᱷᱚᱱᱴᱟ ᱨᱮ ᱱᱟᱣᱟ ᱜᱟᱨᱛᱮ ᱟᱡᱟᱨ ᱨᱮᱠᱚ ᱯᱟᱲᱟᱣ ᱠᱟᱱᱟ 20,044 ᱡᱚᱱᱟ᱾ ᱜᱚᱡ ᱟᱠᱟᱱᱟ ᱠᱚ 56 ᱡᱚᱱᱟ᱾ ᱦᱚᱞᱟ ᱚᱱᱟ ᱞᱮᱠᱷᱟ ᱫᱚ ᱛᱟᱦᱮᱸ ᱠᱟᱱᱟ 47 ᱡᱚᱱᱟ᱾ ᱛᱤᱠᱤᱪᱷᱟ ᱨᱮ ᱢᱮᱱᱟᱜ ᱠᱚ ᱨᱳᱜᱤ ᱠᱚᱣᱟᱜ ᱞᱮᱠᱷᱟ 1,40,760᱾ ᱱᱤᱭᱟᱹ ᱚᱠᱛᱮ ᱠᱚ ᱪᱮᱴᱷᱟ ᱨᱩᱣᱟᱹᱲ ᱠᱟᱱᱟ 18,301 ᱡᱚᱱᱟ᱾ ᱱᱚᱛᱮ ᱫᱤᱥᱚᱢ ᱡᱟᱠᱟᱛ ᱠᱳᱨᱳᱱᱟ ᱴᱤᱠᱟᱹᱠᱚᱨᱚᱱ ᱚᱵᱷᱤᱡᱟᱱ ᱨᱮ ᱱᱮ ᱦᱟᱹᱵᱤᱡ ᱛᱮ 199 ᱠᱟᱨᱳᱲ 71 ᱞᱟᱠᱷ 61 ᱦᱟᱡᱟᱨ ᱠᱷᱚᱱ ᱰᱷᱮᱨ ᱰᱳᱡᱽ ᱮᱢ ᱦᱩᱭ ᱟᱠᱟᱱᱟ᱾ ᱡᱟᱯᱟᱱ ᱨᱮ ᱱᱟᱣᱟ ᱜᱟᱨᱛᱮ ᱠᱳᱨᱳᱱᱟ ᱪᱷᱟᱨᱟᱣ ᱟᱹᱰᱤ ᱜᱟᱱ ᱜᱮ ᱵᱟᱲᱦᱟᱣ ᱫᱟᱲᱮᱭᱟᱜᱼᱟ ᱢᱮᱱᱛᱮ ᱚᱱᱟ ᱫᱤᱥᱚᱢ ᱨᱮᱱ ᱦᱚᱲᱢᱚ ᱥᱟᱶᱟᱨ ᱯᱟᱹᱨᱩᱠᱷᱤᱭᱟᱹ ᱠᱚ ᱥᱚᱛᱚᱨᱠᱚ ᱡᱟᱹᱨᱤ ᱟᱠᱟᱫᱟ᱾ ᱯᱟᱨᱚᱢᱮᱱ ᱯᱷᱮᱵᱽᱨᱩᱣᱟᱨᱤ ᱪᱟᱸᱫᱚ ᱛᱟᱭᱚᱢ ᱡᱟᱯᱟᱱ ᱨᱮ ᱫᱤᱱᱟᱹᱢ ᱠᱳᱨᱳᱱᱟ ᱨᱳᱜᱤ ᱠᱚᱣᱟᱜ ᱞᱮᱠᱷᱟ 1 ᱞᱟᱠᱷ ᱮ ᱯᱟᱨᱚᱢ ᱟᱠᱟᱫᱟ, ᱡᱟᱦᱟᱸ ᱫᱚ ᱱᱤᱭᱟᱹ ᱢᱟᱲᱟᱝ ᱦᱟᱯᱛᱟ ᱛᱩᱞᱚᱱᱟ ᱛᱮ ᱵᱟᱨ ᱜᱩᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱠᱟᱹᱦᱱᱤ ᱟᱞᱮ ᱟᱛᱳ ᱯᱨᱤᱢᱤᱭᱟᱨ ᱞᱤᱜᱽ᱾ ᱞᱟᱹᱭᱫᱟᱭ ᱥᱩᱱᱫᱚᱨ ᱢᱚᱱᱳᱡᱽ ᱦᱮᱢᱵᱽᱨᱚᱢ᱾ ᱟᱞᱮ ᱟᱛᱳ ᱯᱨᱤᱢᱤᱭᱟᱨ ᱞᱤᱜᱽ᱾ ᱯᱟᱛᱟᱵᱟᱲᱤ ᱠᱷᱚᱱ ᱯᱩᱨᱩᱵ 1 ᱠᱳᱥ ᱥᱟᱺᱜᱤᱧ ᱫᱩᱢᱠᱟ ᱨᱟᱢᱯᱩᱨᱦᱟᱴ ᱥᱚᱲᱚᱠ ᱨᱮ ᱛᱟᱹᱨᱩᱵ ᱪᱷᱟᱯᱟ ᱜᱟᱹᱰᱤ ᱠᱷᱚᱱᱤᱧ ᱯᱷᱮᱰ ᱮᱱᱟ᱾ ᱟᱞᱮ ᱟᱛᱳ ᱫᱚ ᱚᱸᱰᱮ ᱠᱷᱚᱱ 1 ᱠᱳᱥ ᱜᱟᱱ ᱥᱟᱺᱜᱤᱧ ᱨᱮ ᱢᱮᱱᱟᱜᱼᱟ᱾ ᱦᱩᱫᱤᱥ ᱠᱤᱫᱟᱹᱧ, ᱵᱟᱹᱭ ᱵᱟᱹᱭ ᱛᱮᱧ ᱛᱟᱲᱟᱢ ᱤᱫᱤᱭᱟ᱾ ᱯᱷᱟᱹᱜᱩᱱ ᱪᱟᱸᱫᱳ ᱫᱚ ᱱᱮᱜᱮ ᱵᱚᱞᱚ ᱟᱠᱟᱱ ᱛᱟᱦᱮᱸ ᱠᱟᱱᱟ᱾ ᱜᱚᱴᱟ ᱜᱮ ᱥᱚᱦᱟᱱ᱾ ᱛᱮᱦᱮᱧᱟᱜ ᱛᱟᱨᱟᱥᱤᱧ ᱢᱟ ᱟᱛᱮᱫ ᱜᱮ ᱢᱚᱡᱽ ᱟᱹᱭᱠᱟᱹᱣ ᱠᱟᱱ ᱛᱟᱦᱮᱸ ᱠᱟᱱᱟ᱾ ᱞᱤᱞ ᱥᱮᱨᱢᱟ ᱨᱮ ᱥᱤᱧ ᱪᱟᱸᱫᱳ ᱫᱚ ᱯᱟᱹᱪᱷᱤᱢ ᱱᱟᱠᱷᱟ ᱞᱤᱣᱮᱫᱚᱜ ᱞᱮᱠᱟᱭ ᱧᱮᱞᱚᱜ ᱠᱟᱱᱟ᱾ ᱫᱟᱨᱮ ᱥᱟᱠᱟᱢ ᱠᱚᱦᱚᱸ ᱵᱟᱹᱭ ᱵᱟᱹᱭ ᱦᱚᱭ ᱛᱮ ᱦᱤᱯᱤᱨᱚᱜ ᱠᱟᱱᱛᱮ ᱦᱚᱲᱢᱚ ᱫᱚ ᱡᱤᱭᱟᱹᱲ ᱜᱤᱧ ᱟᱹᱭᱠᱟᱹᱣᱮᱫ ᱛᱟᱦᱮᱸ ᱠᱟᱱᱟ᱾ ᱟᱨ ᱮᱱᱛᱮ ᱱᱩᱱᱟᱹᱜ ᱫᱤᱱ ᱵᱟᱫ ᱵᱩᱠᱟᱹ ᱛᱚᱯᱟᱧ ᱦᱤᱨᱤᱭᱮᱫ ᱛᱮ ᱢᱚᱱᱮ ᱨᱮᱦᱚᱸ ᱦᱩᱞᱟᱹᱥ ᱢᱮᱱᱟᱜᱼᱟ᱾ ᱪᱟᱸᱫᱳ ᱨᱟᱛ ᱨᱮ ᱤᱧᱟᱹᱜ ᱡᱤᱞᱤᱧ ᱩᱢᱩᱞ ᱫᱚ ᱡᱟᱸᱜᱟ ᱠᱷᱚᱱ ᱮᱦᱚᱵ ᱠᱟᱛᱮ ᱡᱚᱡᱚᱢ ᱱᱟᱠᱷᱟ ᱜᱚᱰᱟ ᱟᱨ ᱜᱷᱟᱰᱞᱟᱜ ᱨᱮ ᱩᱯᱟᱹᱞ ᱫᱟᱯᱟᱞᱚᱜ ᱠᱟᱱᱟ᱾ ᱟᱨ ᱤᱧ ᱫᱚ ᱰᱟᱦᱟᱨ ᱰᱟᱦᱟᱨ ᱛᱮ ᱩᱛᱛᱚᱨ ᱥᱮᱫ ᱤᱧ ᱢᱚᱸᱰᱷᱟ ᱪᱟᱞᱟᱜ ᱠᱟᱱᱟ᱾ ᱥᱚᱯᱚᱜ ᱨᱚᱰᱚᱜ ᱰᱟᱦᱟᱨ, ᱫᱷᱤᱨᱤ ᱪᱟᱹᱴᱟᱹᱱᱤ ᱟᱨ ᱥᱚᱰᱚᱜ ᱠᱚ ᱛᱟᱞᱟᱢᱟᱞᱟ ᱛᱮ ᱠᱩᱲᱵᱟᱹᱝ ᱪᱟᱞᱟᱜ ᱠᱟᱱᱟ ᱟᱨ ᱵᱟᱹᱭ ᱵᱟᱹᱭ ᱛᱮ ᱫᱟᱨᱥᱟᱲ ᱦᱚᱸ ᱫᱟᱨᱥᱟᱲ᱾ ᱦᱩᱫᱤᱥ ᱤᱫᱤᱭᱮᱫᱟᱹᱧ, ᱪᱮᱫ ᱞᱮᱠᱟ ᱱᱟᱦᱟᱜ ᱢᱮᱱᱟᱜ ᱟᱞᱮ ᱚᱲᱟᱜ᱾ ᱵᱷᱤᱛ ᱠᱚ ᱡᱟᱹᱱᱤᱡ ᱩᱰᱩᱨ ᱯᱚᱴᱟᱜ ᱟᱠᱟᱱᱟ, ᱥᱟᱹᱲᱤᱢ ᱠᱷᱟᱯᱨᱟ ᱡᱟᱹᱱᱤᱡ ᱟᱫ ᱜᱷᱟᱹᱴᱤ ᱟᱠᱟᱱᱟ, ᱥᱮ ᱚᱠᱚ ᱵᱟᱲᱟᱭ ᱪᱚ ᱥᱟᱸᱜᱟ ᱥᱮᱱᱮᱨ ᱦᱚᱸ ᱥᱟᱨᱮᱡ ᱟᱠᱟᱱᱟ ᱥᱮ ᱵᱟᱝ ᱪᱚ᱾ ᱨᱟᱪᱟᱨᱮ ᱡᱟᱹᱱᱤᱡ ᱜᱷᱟᱥ ᱠᱚ ᱡᱟᱱᱟᱢ ᱜᱟᱡᱟᱲ ᱟᱠᱟᱱᱟ᱾ ᱦᱮᱸ ᱮᱱᱛᱮᱫ, 20 ᱥᱮᱨᱢᱟ ᱠᱷᱚᱱ ᱞᱮ ᱵᱚᱱᱫ ᱵᱟᱹᱜᱤ ᱟᱠᱟᱫᱟ᱾ ᱛᱟᱞᱟᱵᱟ ᱛᱟᱞᱟᱜᱚ ᱢᱮᱱᱟᱜ ᱠᱤᱱ ᱜᱮᱭᱟ ᱛᱚᱫᱟᱨᱚᱛ ᱞᱟᱹᱜᱤᱫ, ᱢᱮᱱᱠᱷᱟᱱ ᱩᱱᱠᱤᱱᱟᱜ ᱦᱚᱸ ᱩᱢᱮᱨ ᱦᱩᱭ ᱟᱠᱟᱱ ᱛᱟᱹᱠᱤᱱᱟ᱾ ᱟᱨ ᱟᱹᱠᱤᱱ ᱦᱤᱥᱟᱹ ᱚᱲᱟᱜ ᱦᱚᱸᱢᱟ ᱢᱟᱨᱟᱝ ᱜᱮ᱾ ᱪᱟᱥᱵᱟᱥ, ᱢᱤᱦᱩ ᱢᱮᱨᱚᱢ, ᱜᱟᱹᱭ ᱰᱟᱝᱨᱟ ᱡᱚᱛᱚ ᱜᱮ ᱩᱱᱠᱤᱱ ᱡᱤᱢᱟᱹ᱾ ᱥᱟᱺᱜᱤᱧ ᱨᱮ ᱛᱤᱨᱤᱞ ᱫᱟᱨᱮ, ᱢᱟᱫ ᱜᱟᱡᱟᱲ, ᱰᱷᱮᱞᱟ ᱫᱟᱨᱮ ᱟᱨ ᱡᱟᱹᱱᱩᱢ ᱫᱟᱨᱮ ᱧᱮᱞ ᱧᱟᱢᱚᱜ ᱮᱦᱚᱵ ᱮᱱᱟ᱾ ᱟᱨ ᱚᱱᱟ ᱛᱟᱭᱚᱢ ᱢᱤᱫ ᱵᱟᱨ ᱦᱟᱥᱟ ᱚᱲᱟᱜ ᱠᱚᱦᱚᱸ ᱯᱩᱥᱴᱟᱹᱣᱚᱜ ᱠᱟᱱᱟ᱾ ᱥᱩᱨ ᱢᱟᱪᱷᱟᱧ ᱠᱚᱭᱚᱜ ᱠᱮᱫ ᱠᱷᱟᱱ ᱞᱮᱸᱜᱟ ᱱᱟᱠᱷᱟ ᱢᱮᱱᱟᱜ ᱵᱟᱹᱨᱩ ᱴᱟᱺᱰᱤ ᱨᱮ ᱟᱭᱢᱟ ᱦᱚᱲ ᱠᱚ ᱡᱟᱨᱣᱟ ᱟᱠᱟᱱ ᱛᱟᱦᱮᱸ ᱠᱟᱱᱟ᱾ ᱧᱮᱞ ᱠᱟᱛᱮ ᱦᱟᱦᱟᱲᱟ ᱜᱤᱧ ᱟᱹᱭᱠᱟᱹᱣ ᱠᱮᱫᱟ᱾ ᱩᱱᱠᱩ ᱠᱚᱲᱟ ᱜᱤᱫᱽᱨᱟᱹ ᱠᱚ ᱜᱟᱛᱮᱜ ᱠᱟᱱ ᱠᱨᱤᱠᱮᱴ ᱠᱷᱮᱞᱳᱰ ᱠᱚ ᱧᱮᱧᱮᱞ ᱠᱟᱱᱟ᱾ ᱟᱞᱮ ᱟᱛᱳ ᱨᱮ ᱠᱨᱤᱠᱮᱴ ᱠᱷᱮᱞᱳᱰ ᱫᱚ ᱛᱤᱥ ᱠᱷᱚᱱ ᱮᱦᱚᱵ ᱮᱱᱟ? ᱦᱟᱦᱟᱲᱟ ᱥᱟᱞᱟᱜ ᱤᱧ ᱠᱩᱞᱤ ᱡᱚᱝ ᱟᱱᱟ᱾ ᱟᱞᱮ ᱜᱤᱫᱽᱨᱟᱹ ᱛᱟᱦᱮᱱ ᱵᱤᱫᱟᱹᱞ ᱢᱟ ᱮᱠᱮᱱ ᱵᱚᱞ ᱜᱮᱞᱮ ᱜᱟᱛᱮᱜ ᱠᱟᱱ ᱛᱟᱦᱮᱱ᱾ ᱞᱟᱹᱴᱩ ᱠᱚᱲᱟ ᱫᱚ ᱵᱟᱡᱟᱨ ᱠᱷᱚᱱ ᱠᱤᱨᱤᱧ ᱟᱹᱜᱩ ᱟᱠᱟᱫ ᱦᱟᱨᱛᱟ ᱨᱮᱭᱟᱜ ᱯᱷᱩᱴᱵᱚᱞ ᱟᱨ ᱜᱤᱫᱽᱨᱟᱹ ᱧᱚᱜ ᱠᱚᱫᱚ ᱚᱲᱮᱡ ᱜᱮᱸᱫᱽᱨᱮᱡ ᱛᱮ ᱵᱮᱱᱟᱣ ᱟᱠᱟᱫ ᱵᱚᱞ ᱠᱚ ᱜᱟᱛᱮᱜ ᱠᱟᱱ ᱛᱟᱦᱮᱸ ᱠᱟᱱᱟ᱾ ᱨᱟᱹᱥᱠᱟᱹ ᱦᱚᱸᱧ ᱟᱹᱭᱠᱟᱹᱣ ᱠᱮᱫᱟ ᱡᱮ ᱱᱮᱛᱟᱨ ᱦᱚᱸ ᱦᱚᱲ ᱜᱤᱫᱽᱨᱟᱹ ᱠᱚ ᱫᱤᱠᱩ ᱞᱮᱠᱟ ᱠᱨᱤᱠᱮᱴ ᱠᱷᱮᱞᱳᱰ ᱠᱚ ᱪᱮᱫ ᱠᱮᱫᱟ᱾ ᱟᱞᱮ ᱜᱤᱫᱽᱨᱟᱹ ᱛᱟᱦᱮᱸ ᱠᱟᱱ ᱵᱤᱫᱟᱹᱞ ᱨᱮᱢᱟ ᱦᱚᱲ ᱠᱚ ᱢᱮᱱᱮᱫ ᱵᱟᱲᱟᱭᱮᱫ ᱛᱟᱦᱮᱸ ᱠᱟᱱᱟ, "ᱪᱮᱫ ᱞᱮᱠᱟᱭᱟ ᱱᱚᱣᱟ ᱠᱷᱮᱞᱳᱰ ᱫᱚ? ᱢᱤᱫ ᱦᱚᱲᱮ ᱪᱟᱯᱟᱫᱟ ᱟᱨ ᱫᱚᱥᱟᱨᱤᱡ ᱫᱚᱭ ᱰᱟᱹᱰᱩ ᱛᱮᱭ ᱫᱟᱞᱟ ᱟᱨ ᱮᱴᱟᱜ ᱠᱚᱫᱚ ᱞᱚᱠᱟ ᱞᱟᱹᱜᱤᱫ ᱠᱚᱸᱜ ᱞᱮᱠᱟ ᱠᱚ ᱠᱚᱭᱚᱜ ᱠᱟᱜᱼᱟ᱾" ᱱᱚᱣᱟ ᱠᱚ ᱠᱟᱛᱷᱟ ᱫᱤᱥᱟᱹ ᱫᱤᱥᱟᱹ ᱛᱮ ᱠᱷᱮᱞᱳᱰ ᱴᱟᱺᱰᱤ ᱥᱮᱫ ᱛᱮᱧ ᱯᱟᱨᱚᱢᱚᱜ ᱠᱟᱱᱟ᱾ ᱠᱷᱮᱞᱳᱰ ᱧᱮᱧᱮᱞ ᱦᱚᱸ ᱥᱟᱱᱟᱭᱤᱫᱤᱧ ᱠᱟᱱᱟ, ᱢᱮᱱᱠᱷᱟᱱ ᱚᱲᱟᱜ ᱞᱟᱦᱟ ᱥᱮᱴᱮᱨᱚᱜ ᱦᱚᱸ ᱡᱟᱹᱨᱩᱲ ᱜᱮᱭᱟ᱾ ᱚᱲᱟᱜ ᱤᱧ ᱪᱟᱞᱟᱣ ᱞᱟᱦᱟᱜᱼᱟ ᱥᱮ ᱛᱷᱚᱲᱟ ᱜᱟᱱ ᱠᱨᱤᱠᱮᱴ ᱤᱧ ᱧᱮᱞ ᱛᱚᱨᱟ ᱞᱮᱜᱮ? ᱦᱟᱹᱭ ᱦᱟᱯᱮ, ᱛᱷᱚᱲᱟ ᱜᱷᱟᱹᱲᱤᱡ ᱟᱪᱪᱷᱟᱧ ᱧᱮᱞ ᱞᱮᱠᱚ ᱜᱮ, ᱜᱚᱴᱟ ᱠᱤᱫᱟᱹᱧ᱾ ᱥᱮᱴᱮᱨ ᱠᱟᱛᱮ ᱯᱷᱟᱨᱟᱠ ᱢᱟᱪᱷᱟ ᱢᱤᱫᱴᱮᱱ ᱰᱷᱩᱯᱠᱩ ᱨᱮᱭᱤᱧ ᱫᱩᱲᱩᱵ ᱡᱤᱨᱟᱹᱣ ᱮᱱᱟ ᱟᱨ ᱫᱮᱭᱟ ᱨᱮ ᱜᱚᱜ ᱟᱠᱟᱫ ᱵᱮᱜᱽ ᱫᱚ ᱚᱛ ᱨᱮᱧ ᱫᱚᱦᱚ ᱠᱮᱫᱟ᱾ ᱤᱱᱟᱹᱜ ᱛᱮᱜᱮ ᱢᱤᱫᱴᱮᱱ ᱠᱩᱵᱰᱟᱹ ᱦᱟᱲᱟᱢ ᱴᱷᱮᱸᱜᱟ ᱛᱤᱨᱩᱵ ᱛᱤᱨᱩᱵ ᱤᱧ ᱥᱩᱨ ᱮ ᱦᱮᱡ ᱮᱱᱟ ᱟᱨ ᱛᱟᱨᱮ ᱢᱟᱨᱮ ᱩᱨᱩᱢᱤᱧ ᱨᱮᱭᱟᱜ ᱮ ᱠᱩᱨᱩᱢᱩᱴᱩ ᱠᱟᱱᱟ᱾ ᱢᱮᱱᱠᱷᱟᱱ ᱩᱱᱤ ᱠᱷᱚᱱ ᱞᱟᱦᱟ ᱤᱧ ᱜᱮᱧ ᱧᱮᱞ ᱩᱨᱩᱢ ᱠᱮᱫᱮᱭᱟ᱾ "ᱮᱦᱮ ᱜᱚᱲᱚᱢᱵᱟ, ᱟᱢ ᱠᱟᱱᱟᱢ? ᱵᱟᱢ ᱧᱮᱞ ᱴᱷᱤᱠᱤᱧ ᱠᱟᱱᱟ? ᱥᱚᱢᱚᱨ ᱠᱟᱱ ᱪᱚᱧ?" ᱩᱱᱤ ᱫᱚ ᱟᱞᱮ ᱜᱩᱥᱴᱤ ᱨᱮᱱ ᱡᱚᱵᱞᱮ ᱦᱟᱲᱟᱢᱮ ᱛᱟᱦᱮᱸ ᱠᱟᱱᱟ᱾ ᱤᱧ ᱫᱚ ᱩᱱᱤ ᱜᱮᱠᱚ ᱜᱚᱲᱚᱢ ᱠᱟᱣᱫᱤᱧᱟ᱾ ᱤᱧᱟᱹᱜ ᱵᱷᱤᱛᱨᱤ ᱧᱩᱛᱩᱢ ᱫᱚ ᱡᱚᱵᱞᱮ ᱠᱟᱱ ᱜᱮᱭᱟ᱾ "ᱦᱮᱸᱫᱟ ᱦᱳ ᱜᱚᱲᱚᱢᱵᱟ, ᱟᱢ ᱠᱟᱱᱟᱢ? ᱤᱧ ᱫᱚᱧ ᱦᱩᱫᱤᱥ ᱠᱮᱫᱟ ᱚᱠᱚᱭᱴᱟᱜ ᱫᱤᱠᱩ ᱪᱚ ᱦᱚᱨᱮ ᱟᱫ ᱟᱠᱟᱱ᱾" ᱡᱚᱵᱞᱮ ᱦᱟᱲᱟᱢ ᱦᱚᱸ ᱤᱧᱮ ᱩᱨᱩᱢ ᱠᱤᱫᱤᱧ ᱠᱷᱟᱱ ᱮᱴᱟᱜ ᱠᱚ ᱦᱚᱦᱚᱭᱮ ᱫᱷᱩᱨᱟᱹᱣ ᱮᱱᱟ, "ᱢᱟᱭᱟ ᱫᱷᱩᱢᱟᱹ, ᱢᱟᱭᱟ ᱜᱩᱲᱫᱷᱟᱹ, ᱱᱚᱛᱮ ᱦᱤᱡᱩᱜ ᱯᱮᱭᱟ, ᱱᱚᱜᱼᱚᱭ ᱧᱮᱞᱮ ᱯᱮᱭᱟ, ᱚᱠᱚᱭ ᱠᱟᱱᱟᱭ?" ᱵᱷᱤᱲ ᱠᱷᱚᱱ ᱯᱮ ᱯᱩᱱ ᱦᱚᱲ ᱤᱧ ᱥᱮᱫ ᱦᱤᱡᱩᱜ ᱤᱧ ᱧᱮᱞ ᱠᱮᱫ ᱠᱚᱣᱟ᱾ ᱦᱮᱡ ᱥᱩᱨᱮᱱ ᱠᱷᱟᱱ ᱠᱚ ᱯᱟᱹᱨᱤ ᱯᱟᱹᱨᱤ ᱛᱮ ᱡᱚᱛᱚ ᱦᱚᱲᱤᱧ ᱰᱚᱵᱚᱜ ᱟᱫ ᱠᱚᱣᱟ᱾ ᱵᱩᱜᱤ ᱡᱩᱫᱟᱹ ᱞᱮ ᱠᱩᱯᱩᱞᱤ ᱵᱟᱲᱟᱭᱮᱱᱟ᱾ ᱡᱚᱵᱞᱮ ᱦᱟᱲᱟᱢᱮ ᱠᱩᱞᱤ ᱠᱤᱫᱤᱧᱟ, "ᱟᱫᱚ ᱜᱚᱲᱚᱢ, ᱱᱮᱛᱟᱨ ᱫᱚ ᱚᱠᱟ ᱨᱮᱯᱮ ᱛᱟᱦᱮᱱ ᱠᱟᱱᱛᱮ?" "ᱟᱹᱰᱤ ᱥᱟᱺᱜᱤᱧ, ᱫᱤᱞᱞᱤ ᱵᱟᱡᱟᱨ ᱨᱮ ᱜᱚᱲᱚᱢ ᱵᱟ᱾ ᱵᱟᱯᱮ ᱦᱮᱡ ᱵᱟᱲᱟᱜ ᱠᱟᱱ ᱱᱮᱛᱟᱨ ᱫᱚ, ᱦᱤᱲᱤᱧ ᱪᱟᱵᱟ ᱠᱮᱫᱟ ᱯᱮ ᱚᱲᱟᱜ ᱰᱤᱸᱰᱟᱹ ᱫᱚ?" "ᱪᱮᱫ ᱮᱢ ᱢᱮᱱᱟ ᱜᱚᱲᱚᱢ ᱵᱟ, ᱪᱟᱹᱠᱨᱤ ᱡᱤᱱᱤᱥ ᱜᱮ ᱚᱱᱠᱟ, ᱪᱷᱩᱴᱤ ᱜᱮ ᱵᱟᱝ, ᱟᱨ ᱚᱯᱥᱚᱨ ᱦᱚᱸ ᱵᱟᱝ᱾ ᱟᱥᱚᱞ ᱨᱮᱫᱚ ᱜᱤᱫᱽᱨᱟᱹ ᱠᱚ ᱵᱟᱡᱟᱨ ᱨᱮᱜᱮ ᱠᱚ ᱦᱮᱣᱟᱭᱮᱱᱟ ᱛᱷᱚᱨ, ᱵᱟᱝ ᱦᱤᱡᱩᱜ ᱥᱟᱱᱟ ᱠᱚᱣᱟ᱾" "ᱟᱫᱚ ᱛᱚᱵᱮ ᱵᱟᱯᱮ ᱨᱩᱣᱟᱹᱲᱟ ᱱᱤᱛᱚᱜ ᱫᱚ?" "ᱪᱮᱫ ᱮᱢ ᱢᱮᱱᱟ ᱜᱚᱲᱚᱢ ᱵᱟ, ᱜᱤᱫᱽᱨᱟᱹ ᱠᱚᱫᱚ ᱵᱮᱜᱚᱨ ᱵᱤᱡᱽᱞᱤ, ᱵᱮᱜᱚᱨ ᱯᱟᱝᱠᱷᱟ ᱛᱚ ᱵᱟᱠᱚ ᱛᱟᱦᱮᱸ ᱫᱟᱲᱮᱭᱟᱜᱼᱟ᱾ ᱜᱟᱹᱰᱭᱟᱹ ᱨᱮᱦᱚᱸ ᱰᱟᱹᱵᱽᱨᱟᱹᱜ ᱵᱟᱠᱚ ᱦᱮᱣᱟᱣᱟ, ᱨᱟᱪᱟᱛᱮ ᱴᱟᱺᱰᱤ ᱛᱮᱦᱚᱸ ᱟᱹᱰᱤ ᱢᱩᱥᱠᱤᱞ᱾ ᱚᱲᱟᱜ ᱠᱚᱦᱚᱸ ᱨᱟᱹᱯᱩᱫᱚᱜ ᱠᱟᱱ ᱛᱟᱯᱮᱭᱟ ᱵᱟᱹᱵᱩ, ᱡᱩᱛ ᱦᱚᱪᱚᱭ ᱯᱮ, ᱟᱨ ᱵᱟᱝᱠᱷᱟᱱ ᱯᱟᱠᱟ ᱜᱮ ᱚᱲᱟᱜ ᱯᱮ᱾ ᱪᱮᱫ ᱢᱩᱥᱠᱤᱞ?" ᱡᱚᱵᱞᱮ ᱦᱟᱲᱟᱢ ᱵᱩᱡᱷᱟᱹᱣᱟᱹᱧ ᱛᱮᱜᱮ ᱢᱮᱱᱟᱭᱟ, "ᱟᱯᱱᱟᱨ ᱡᱚᱱᱚᱢ ᱡᱟᱭᱜᱟ ᱫᱚ ᱵᱟᱠᱚ ᱵᱟᱹᱜᱤᱭᱟ ᱵᱟᱹᱵᱩ, ᱴᱟᱠᱟ ᱯᱚᱭᱥᱟ ᱫᱚ ᱱᱚᱥᱴᱚᱜᱼᱟ, ᱢᱮᱱᱠᱷᱟᱱ ᱡᱟᱭᱜᱟ ᱫᱚ ᱛᱟᱦᱮᱱ ᱜᱮᱭᱟ᱾" "ᱦᱮᱸ ᱵᱟᱹᱵᱩ, ᱴᱷᱤᱠ ᱜᱮ ᱢᱮᱱᱫᱟ ᱡᱚᱵᱞᱮ ᱦᱟᱲᱟᱢ᱾ ᱱᱩᱱᱟᱹᱜ ᱡᱚᱢᱤ ᱢᱮᱱᱟᱜ ᱛᱟᱯᱮᱭᱟ, ᱵᱮᱥ ᱛᱮᱢ ᱪᱟᱥ ᱞᱮᱠᱷᱟᱱ ᱪᱟᱹᱠᱨᱤ ᱣᱟᱞᱟ ᱦᱚᱸᱠᱚ ᱯᱷᱮᱞ ᱜᱮᱭᱟ᱾ ᱟᱨ ᱠᱤᱨᱤᱧ ᱡᱚᱢ ᱟᱨ ᱟᱯᱱᱟᱨ ᱟᱨᱡᱟᱣᱟᱜ ᱡᱚᱢ ᱨᱮᱫᱚ ᱛᱚᱯᱷᱟᱛ ᱢᱮᱱᱟᱜᱼᱟ᱾ ᱟᱯᱱᱟᱨ ᱟᱨᱡᱟᱣᱟᱜ ᱫᱚ ᱦᱚᱲᱢᱚ ᱨᱮ ᱞᱟᱜᱟᱣᱚᱜᱼᱟ᱾" ᱯᱚᱨᱢᱮ ᱦᱚᱸᱭ ᱪᱚᱲᱟᱝ ᱟᱫᱟ᱾ "ᱪᱮᱫ ᱮᱢ ᱢᱮᱱᱟ ᱫᱟᱫᱟ, ᱠᱟᱹᱢᱤ ᱜᱮ ᱚᱱᱠᱟᱱ ᱛᱤᱧ᱾ ᱱᱚᱰᱮ ᱛᱟᱦᱮᱱ ᱠᱟᱛᱮᱫ ᱫᱚ ᱵᱟᱝ ᱦᱩᱭᱩᱜᱼᱟ, ᱟᱨ ᱜᱤᱫᱽᱨᱟᱹ ᱠᱚᱣᱟᱜ ᱚᱞᱚᱜ ᱯᱟᱲᱦᱟᱣ ᱦᱚᱸ ᱢᱮᱱᱟᱜᱼᱟ᱾" ᱨᱚᱲ ᱨᱩᱣᱟᱹᱲ ᱠᱤᱫᱟᱹᱧ᱾ "ᱪᱮᱫ ᱮᱢ ᱠᱟᱹᱢᱤ ᱠᱟᱱᱟ?" "ᱚᱱᱚᱞᱤᱭᱟᱹ ᱠᱟᱹᱱᱟᱹᱧ᱾" "ᱱᱚᱣᱟ ᱫᱚ ᱵᱟᱹᱵᱩ ᱪᱮᱫ ᱞᱮᱠᱟᱱ ᱠᱟᱹᱢᱤ?" "ᱟᱪᱪᱷᱟ, ᱛᱟᱦᱮᱸ ᱦᱚᱪᱚᱣᱟᱱ ᱱᱚᱣᱟ ᱠᱚᱫᱚ᱾ ᱟᱨ ᱞᱟᱹᱭ ᱯᱮ, ᱟᱵᱚ ᱟᱛᱳ ᱨᱮ ᱠᱨᱤᱠᱮᱴ ᱜᱟᱛᱮ ᱫᱚ ᱛᱤᱥ ᱠᱷᱚᱱ ᱯᱮ ᱮᱦᱚᱵ ᱟᱠᱟᱫᱟ?" ᱵᱩᱡᱷᱟᱹᱣ ᱠᱤᱫᱟᱹᱧ, ᱤᱧᱟᱹᱜ ᱠᱟᱹᱢᱤ ᱵᱟᱵᱚᱫ ᱛᱮᱧ ᱞᱟᱹᱭ ᱟᱠᱚ ᱠᱷᱟᱱ ᱵᱟᱠᱚ ᱵᱩᱡᱷᱟᱹᱣᱟ ᱟᱨ ᱵᱚᱨᱪᱚᱝ ᱠᱚ ᱞᱟᱸᱫᱟᱣᱟᱹᱧᱟ᱾ ᱚᱱᱟᱛᱮ ᱠᱟᱛᱷᱟᱧ ᱵᱚᱫᱚᱞ ᱠᱮᱫᱟ᱾ "ᱦᱩᱭᱱᱟ 5-6 ᱵᱚᱪᱷᱚᱨ ᱜᱟᱱ ᱫᱚ," ᱜᱩᱲᱫᱷᱟᱹᱭ ᱞᱟᱹᱭ ᱠᱮᱫᱟ᱾ "ᱪᱤᱠᱟᱛᱮ ᱠᱨᱤᱠᱮᱴ ᱜᱟᱛᱮᱜ ᱫᱚᱯᱮ ᱮᱦᱚᱵ ᱠᱮᱫᱟ?" "ᱟᱞᱮ ᱫᱚ ᱵᱟᱝ, ᱟᱵᱚ ᱟᱛᱳ ᱨᱮᱱ ᱵᱷᱩᱭᱟᱹ ᱠᱚ ᱮᱦᱚᱵ ᱞᱮᱫᱟ᱾ ᱟᱫᱚ ᱱᱮᱛᱟᱨ ᱨᱮᱱ ᱦᱚᱲ ᱜᱤᱫᱽᱨᱟᱹ ᱠᱚ ᱜᱟᱹᱭ ᱜᱩᱯᱤ, ᱠᱟᱰᱟ ᱜᱩᱯᱤ ᱢᱟ ᱵᱟᱠᱚ ᱪᱟᱞᱟᱜ, ᱮᱠᱮᱱ ᱥᱠᱩᱞ ᱟᱨ ᱤᱱᱟᱹ ᱵᱟᱫᱮ ᱱᱩᱠᱩ ᱵᱷᱩᱭᱟᱹ ᱥᱚᱸᱜᱮ ᱱᱚᱣᱟ ᱠᱨᱤᱠᱮᱴ ᱜᱮᱠᱚ ᱜᱟᱛᱮ ᱵᱟᱲᱟᱭᱟ," ᱡᱚᱵᱞᱮ ᱦᱟᱲᱟᱢᱮ ᱞᱟᱹᱭ ᱠᱮᱫᱟ᱾ "ᱟᱫᱚ ᱛᱚᱵᱮ ᱵᱚᱞ ᱜᱟᱛᱮᱜ ᱫᱚᱯᱮ ᱵᱟᱹᱜᱤ ᱠᱮᱫᱟ?" "ᱵᱟᱝ, ᱟᱫᱚᱢ ᱫᱚᱠᱚ ᱜᱟᱛᱮᱜ ᱜᱮᱭᱟ, ᱢᱮᱱᱠᱷᱟᱱ ᱰᱷᱮᱨ ᱠᱟᱭ ᱜᱤᱫᱽᱨᱟᱹ ᱫᱚ ᱠᱨᱤᱠᱮᱴ ᱜᱮᱠᱚ ᱜᱟᱛᱮᱜ ᱠᱟᱱᱟ ᱱᱮᱛᱟᱨ ᱫᱚ᱾ ᱤᱧ ᱟᱨ ᱫᱷᱩᱢᱟᱹ ᱨᱮᱱ ᱠᱚᱲᱟ ᱢᱟ ᱠᱨᱤᱠᱮᱴ ᱠᱷᱮᱞᱳᱰ ᱨᱮ ᱟᱹᱰᱤ ᱡᱷᱩᱸᱠ," ᱜᱩᱲᱫᱷᱟᱹᱭ ᱞᱟᱹᱭ ᱟᱹᱫᱤᱧᱟ᱾ ᱫᱤᱥᱟᱹ ᱠᱤᱫᱟᱹᱧ, ᱢᱤᱫ ᱛᱟᱠ ᱫᱚ ᱜᱩᱲᱫᱷᱟᱹ ᱟᱨ ᱫᱷᱩᱢᱟᱹ ᱜᱮ ᱵᱚᱞ ᱠᱷᱮᱞᱳᱰ ᱨᱮᱱ ᱪᱮᱢᱯᱤᱭᱟᱱ ᱠᱤᱱ ᱛᱟᱦᱮᱸ ᱠᱟᱱᱟ᱾ ᱵᱟᱱᱟᱨ ᱜᱮ ᱟᱰᱮ ᱯᱟᱥᱮ ᱨᱮᱱ ᱱᱟᱢ ᱠᱚᱨᱟ ᱠᱷᱮᱞᱳᱰ ᱠᱚᱲᱟ ᱠᱤᱱ ᱛᱟᱦᱮᱸ ᱠᱟᱱᱟ᱾ ᱱᱩᱠᱤᱱ ᱫᱚ ᱥᱟᱺᱜᱤᱧ ᱟᱛᱳ ᱥᱮᱫ ᱦᱚᱸᱠᱚ ᱵᱚᱨᱚᱭᱮᱫ ᱠᱤᱱ ᱛᱟᱦᱮᱸ ᱠᱟᱱᱟ᱾ ᱠᱨᱤᱠᱮᱴ ᱫᱚ ᱱᱩᱠᱤᱱ ᱫᱚ ᱠᱩᱲᱤᱭᱟᱹ ᱦᱚᱲᱟᱜ ᱠᱷᱮᱞᱟ ᱠᱤᱱ ᱢᱮᱛᱟᱜ ᱠᱟᱱ ᱛᱟᱦᱮᱱᱟ᱾ ᱚᱱᱟᱛᱮ ᱱᱩᱠᱤᱱ ᱨᱮᱱ ᱜᱤᱫᱽᱨᱟᱹ ᱯᱷᱩᱴᱵᱚᱞ ᱠᱷᱚᱱ ᱡᱟᱹᱥᱛᱤ ᱠᱨᱤᱠᱮᱴ ᱠᱤᱱ ᱠᱩᱥᱤᱭᱟᱜ ᱠᱟᱱᱟ ᱟᱸᱡᱚᱢ ᱛᱮ ᱦᱟᱦᱟᱲᱟ ᱜᱤᱧ ᱟᱹᱭᱠᱟᱹᱣ ᱠᱮᱫᱟ᱾ "ᱛᱤᱦᱤᱧ ᱫᱚ ᱡᱟᱦᱟᱸᱭ ᱥᱟᱶᱛᱮ ᱢᱮᱪ ᱠᱟᱱᱟ ᱥᱮ ᱪᱮᱫ?" ᱵᱟᱨ ᱫᱚᱞ ᱮᱴᱟᱜ ᱮᱴᱟᱜ ᱯᱨᱮᱠᱴᱤᱥ ᱧᱮᱞ ᱠᱟᱛᱮᱧ ᱠᱩᱞᱤ ᱠᱮᱫ ᱠᱚᱣᱟ᱾ "ᱦᱮᱸ ᱦᱳ, ᱨᱳᱡᱽ ᱜᱮ ᱦᱩᱭᱩᱜ ᱠᱟᱱᱟ ᱯᱷᱩᱴᱵᱚᱞ ᱨᱮᱭᱟᱜ ᱠᱟᱹᱥᱤ ᱦᱟᱯᱟᱨᱟᱣ ᱢᱮᱪ ᱞᱮᱠᱟ᱾ ᱟᱭᱢᱟ ᱟᱛᱳ ᱨᱮᱭᱟᱜ ᱫᱚᱞ ᱱᱚᱣᱟ ᱨᱮ ᱦᱤᱸᱥ ᱠᱚ ᱦᱟᱛᱟᱣ ᱟᱠᱟᱫᱟ᱾ ᱛᱤᱦᱤᱧ ᱫᱚ ᱟᱵᱚ ᱟᱛᱳ ᱨᱮᱱ ᱦᱚᱲ ᱜᱤᱫᱽᱨᱟᱹ ᱟᱨ ᱵᱷᱩᱭᱟᱹ ᱛᱟᱞᱟᱨᱮ ᱠᱷᱮᱞᱟ ᱢᱮᱱᱟᱜᱼᱟ᱾ ᱫᱮᱞᱟ ᱵᱚᱱ ᱧᱮᱞ ᱠᱚᱣᱟ᱾" ᱡᱚᱵᱞᱮ ᱦᱟᱲᱟᱢ ᱟᱹᱰᱤ ᱪᱚᱴᱚᱠᱮ ᱞᱟᱹᱭ ᱜᱚᱫ ᱟᱹᱫᱤᱧᱟ᱾ ᱵᱮᱸᱜᱮᱫ ᱟᱹᱪᱩᱨ ᱠᱤᱫᱟᱹᱧ᱾ ᱢᱮᱞᱟ ᱴᱟᱺᱰᱤ ᱞᱮᱠᱟ ᱵᱷᱤᱲ ᱢᱮᱱᱟᱜᱼᱟ᱾ ᱫᱤᱥᱟᱹᱭᱟᱹᱧ, ᱟᱞᱮ ᱟᱛᱳ ᱨᱮ ᱢᱤᱫᱴᱮᱱ ᱜᱮ ᱫᱚᱠᱟᱱ ᱛᱟᱦᱮᱸ ᱠᱟᱱᱟ, ᱚᱱᱟ ᱦᱚᱸ ᱵᱷᱩᱭᱟᱹᱣᱟᱜ᱾ ᱤᱧ ᱛᱟᱞᱟ ᱵᱟᱭ ᱞᱟᱹᱭ ᱵᱟᱲᱟᱣᱟᱹᱧ ᱠᱟᱱ ᱛᱟᱦᱮᱸ ᱠᱟᱱᱟ ᱡᱮ ᱞᱟᱦᱟ ᱫᱚ ᱟᱞᱮ ᱟᱛᱳ ᱨᱮᱫᱚ ᱮᱠᱮᱱ ᱦᱚᱲ ᱜᱮᱠᱚ ᱛᱟᱦᱮᱸ ᱠᱟᱱᱟ᱾ ᱵᱷᱩᱭᱟᱹ ᱫᱚ ᱛᱟᱭᱚᱢ ᱛᱮᱠᱚ ᱦᱮᱡ ᱟᱠᱟᱱᱟ᱾ ᱱᱚᱸᱰᱮᱱᱤᱡ ᱢᱟᱹᱡᱷᱤ ᱜᱮᱭ ᱵᱟᱥᱟᱣ ᱠᱮᱫ ᱠᱚᱣᱟ᱾ ᱟᱭᱢᱟ ᱡᱟᱭᱜᱟ ᱡᱩᱢᱤ ᱛᱟᱦᱮᱸ ᱠᱟᱱᱛᱮ ᱟᱞᱮ ᱜᱮ ᱴᱷᱟᱹᱭ ᱞᱮ ᱮᱢᱟᱫ ᱠᱚ ᱛᱟᱦᱮᱸ ᱠᱟᱱᱟ᱾ ᱟᱥᱚᱞ ᱨᱮᱫᱚ ᱯᱚᱨᱚᱵᱽ ᱯᱚᱨᱯᱟᱥ ᱚᱠᱛᱮ ᱠᱷᱟᱹᱡᱟᱹᱲᱤ ᱛᱟᱵᱮᱱ ᱠᱚ ᱵᱮᱱᱟᱣ ᱟᱞᱮ ᱠᱟᱱ ᱛᱟᱦᱮᱸ ᱠᱟᱱᱟ᱾ ᱱᱮᱛᱟᱨ ᱫᱚ ᱦᱚᱲ ᱡᱟᱹᱛ ᱠᱷᱚᱱ ᱫᱚᱠᱚ ᱠᱤᱥᱟᱹᱬ ᱮᱱᱟ᱾ ᱦᱚᱲ ᱟᱛᱳ ᱨᱮ ᱛᱟᱦᱮᱱ ᱛᱮ ᱦᱚᱲ ᱨᱚᱲ ᱫᱚᱠᱚ ᱵᱟᱰᱟᱭ ᱜᱮᱭᱟ᱾ ᱟᱵᱚ ᱦᱚᱲ ᱡᱟᱹᱛ ᱞᱮᱠᱟ ᱮᱱᱮᱡ ᱥᱮᱨᱮᱧ ᱟᱨ ᱢᱮᱞᱟ ᱴᱷᱮᱞᱟ ᱨᱮ ᱰᱷᱮᱨ ᱫᱚ ᱵᱟᱠᱚ ᱛᱟᱦᱮᱱᱟ᱾ ᱢᱮᱱᱠᱷᱟᱱ ᱱᱩᱠᱩ ᱵᱷᱩᱭᱟᱹ ᱜᱮ ᱱᱚᱰᱮ ᱠᱨᱤᱠᱮᱴ ᱠᱷᱮᱞᱟ ᱠᱚ ᱮᱦᱚᱵ ᱟᱠᱟᱫᱟ ᱟᱸᱡᱚᱢ ᱛᱮ ᱛᱷᱚᱲᱟ ᱦᱟᱦᱟᱲᱟ ᱜᱮᱧ ᱟᱴᱠᱟᱨ ᱠᱮᱫᱟ᱾ ᱵᱟᱱᱟᱨ ᱫᱚᱞ ᱠᱷᱮᱞᱳᱰ ᱞᱟᱹᱜᱤᱫ ᱠᱚ ᱛᱮᱭᱟᱨ ᱴᱷᱤᱠ ᱟᱠᱟᱱᱟ᱾ ᱴᱚᱥ ᱦᱩᱭ ᱮᱱᱟ᱾ ᱵᱷᱩᱭᱟᱹ ᱴᱚᱥ ᱠᱚ ᱡᱤᱛᱟᱹᱣ ᱮᱱᱟ ᱟᱨ ᱵᱮᱴᱤᱝ ᱠᱚ ᱦᱟᱛᱟᱣ ᱠᱮᱫᱟ᱾ ᱞᱟᱹᱭ ᱟᱹᱫᱤᱧᱟᱠᱚ ᱫᱷᱩᱢᱟᱹ ᱨᱮᱱ ᱠᱚᱲᱟ ᱵᱮᱴᱠᱟ ᱜᱮ ᱵᱳᱞᱤᱝ ᱫᱚᱭ ᱮᱦᱚᱵᱟ᱾ ᱟᱹᱰᱤ ᱛᱟᱹᱯᱤᱥᱮ ᱪᱟᱯᱟᱫ ᱫᱟᱲᱮᱭᱟᱜᱼᱟ᱾ ᱦᱮᱡ ᱮᱱᱟᱭ ᱟᱵᱚᱨᱮᱱ ᱥᱳᱭᱮᱵ ᱟᱠᱛᱟᱨ ᱦᱳ, ᱪᱟᱯᱟᱫ ᱯᱟᱹᱥᱤᱨ ᱠᱚᱣᱟᱭ ᱱᱟᱦᱟᱜ ᱡᱚᱛᱚ ᱵᱷᱩᱭᱟᱹ᱾ ᱵᱷᱤᱲ ᱠᱷᱚᱱ ᱚᱠᱚᱭᱴᱟᱜ ᱪᱚ ᱠᱟᱡᱟᱠ ᱮ ᱠᱤᱠᱤᱭᱟᱹᱣ ᱠᱮᱫᱟ᱾ ᱟᱞᱮᱨᱮᱱ ᱦᱚᱸ ᱵᱨᱟᱭᱮᱱ ᱞᱟᱨᱟ ᱧᱮᱞᱮ ᱯᱮ, ᱫᱟᱞ ᱚᱴᱟᱝ ᱮᱭᱟᱭ ᱟᱯᱮᱨᱮᱱ ᱥᱳᱭᱮᱵ ᱟᱠᱛᱟᱨ᱾ ᱵᱷᱩᱭᱟᱹ ᱱᱟᱠᱷᱟ ᱠᱷᱚᱱ ᱚᱠᱚᱭᱴᱟᱜ ᱪᱚᱭ ᱡᱚᱵᱟᱵ ᱠᱮᱫᱟ᱾ ᱟᱹᱰᱤ ᱦᱟᱦᱟᱲᱟᱧ ᱟᱹᱭᱠᱟᱹᱣ ᱠᱮᱫᱟ ᱟᱞᱮ ᱟᱛᱳ ᱨᱮᱱ ᱦᱚᱲᱟᱜ ᱢᱚᱪᱟ ᱠᱷᱚᱱ ᱤᱱᱴᱟᱨᱱᱮᱥᱱᱟᱞ ᱠᱨᱤᱠᱮᱴᱟᱨ ᱠᱚᱣᱟᱜ ᱧᱩᱛᱩᱢ ᱟᱸᱡᱚᱢ ᱠᱟᱛᱮ᱾ ᱠᱩᱞᱤ ᱠᱮᱫ ᱠᱚᱣᱟᱹᱧ, "ᱚᱠᱟ ᱠᱷᱚᱱ ᱯᱮ ᱪᱮᱫ ᱠᱮᱫᱟ ᱱᱚᱣᱟ ᱠᱚ ᱧᱩᱛᱩᱢ ᱫᱚ?" "ᱴᱤᱵᱷᱤ ᱠᱷᱚᱱ ᱦᱳ, ᱱᱮᱛᱟᱨ ᱢᱟ ᱟᱛᱳ ᱨᱮ ᱟᱭᱢᱟ ᱚᱲᱟᱜ ᱨᱮ ᱴᱤᱵᱷᱤ᱾" ᱤᱱᱟᱹᱜ ᱛᱮᱜᱮ ᱫᱷᱩᱢᱟᱹ ᱨᱮᱱ ᱠᱚᱲᱟ ᱵᱮᱴᱠᱟ ᱯᱷᱩᱧ ᱢᱟᱨᱛᱮ ᱵᱚᱞᱮ ᱪᱟᱯᱟᱫ ᱠᱮᱫᱟ᱾ ᱫᱷᱩᱢᱟᱹ ᱨᱮᱱ ᱠᱚᱲᱟ ᱫᱷᱩᱢᱟᱹ ᱠᱷᱚᱱ ᱦᱚᱸ ᱥᱚᱠᱛᱚ ᱟᱨ ᱩᱥᱩᱞ᱾ ᱵᱚᱞ ᱯᱷᱩᱧ ᱢᱟᱨᱛᱮ ᱟᱹᱰᱤ ᱩᱥᱩᱞ ᱨᱟᱠᱟᱵ ᱮᱱᱟ᱾ ᱵᱮᱴᱥᱢᱮᱱ ᱟᱨ ᱣᱤᱠᱮᱴ ᱠᱤᱯᱟᱨ ᱪᱮᱛᱟᱱ ᱛᱮ ᱜᱷᱮᱨᱟ ᱵᱟᱦᱨᱮᱭᱮᱱᱟ᱾ ᱴᱩᱯᱨᱤ ᱦᱚᱨᱚᱜ ᱠᱟᱜ ᱮᱢᱯᱟᱭᱟᱨ ᱫᱚ ᱯᱟᱛᱟᱵᱟᱲᱤ ᱨᱮᱱ ᱫᱤᱠᱩ ᱠᱤᱱ ᱛᱟᱦᱮᱸ ᱠᱟᱱᱟ᱾ ᱢᱤᱫᱴᱮᱱ ᱫᱚ ᱪੌᱠᱟ ᱨᱮᱭᱟᱜ ᱥᱤᱜᱽᱱᱟᱞ ᱮ ᱮᱢ ᱠᱮᱫᱟ ᱟᱨ ᱫᱚᱥᱟᱨᱤᱡ ᱫᱚ ᱱᱳ ᱵᱚᱞ ᱨᱮᱭᱟᱜ᱾ ᱯᱟᱹᱦᱤᱞ ᱵᱚᱞ ᱨᱮᱜᱮ 5 ᱨᱟᱱ᱾ ᱵᱷᱩᱭᱟᱹ ᱱᱟᱠᱷᱟ ᱠᱷᱚᱱ ᱠᱟᱡᱟᱠ ᱛᱷᱟᱭᱚ ᱠᱚ ᱮᱦᱚᱵ ᱮᱱᱟ ᱟᱨ ᱠᱚ ᱠᱤᱠᱤᱭᱟᱹᱣ ᱠᱮᱫᱟ, "ᱢᱟᱦᱳ, ᱨᱟᱣᱟᱞᱯᱤᱱᱰᱤ ᱮᱠᱥᱯᱨᱮᱥ ᱯᱟᱹᱴᱨᱤ ᱠᱷᱚᱱᱮ ᱫᱚᱱᱮᱫ ᱛᱟᱯᱮᱭᱟ᱾ ᱦᱮᱸᱫᱟᱭᱟ ᱫᱷᱳᱱᱤ, ᱢᱚᱡᱽ ᱛᱮ ᱵᱚᱞ ᱥᱟᱵ ᱢᱮᱭᱟ᱾" ᱦᱚᱲ ᱱᱟᱠᱷᱟ ᱠᱷᱚᱱ ᱚᱠᱚᱭᱴᱟᱜ ᱪᱚ ᱣᱤᱠᱮᱴ ᱠᱤᱯᱟᱨ ᱠᱚ ᱨᱩᱦᱮᱫ ᱠᱮᱫᱮᱭᱟ᱾ ᱪੌᱠᱟ ᱪᱟᱞᱟᱣᱮᱱ ᱠᱷᱟᱱ ᱵᱮᱴᱠᱟ ᱨᱟᱸᱜᱟᱣ ᱛᱮ ᱫᱚᱥᱟᱨ ᱵᱚᱞ ᱟᱨ ᱛᱟᱹᱯᱤᱥ ᱮ ᱪᱟᱯᱟᱫ ᱠᱮᱫᱟ᱾ ᱵᱮᱴᱥᱢᱮᱱ ᱮ ᱜᱷᱤᱨᱭᱟᱹ ᱞᱮᱫ ᱜᱮᱭᱟ, ᱢᱮᱱᱠᱷᱟᱱ ᱵᱟᱭ ᱡᱚᱥ ᱫᱟᱲᱮᱭᱟᱫᱟ᱾ ᱵᱚᱞ ᱠᱚᱲᱟᱢ ᱩᱥᱩᱞ ᱛᱮ ᱯᱷᱩᱧ ᱢᱟᱨᱛᱮ ᱯᱟᱨᱚᱢᱮᱱᱟ, ᱡᱟᱦᱟᱸ ᱞᱮᱠᱟᱛᱮ ᱣᱤᱠᱮᱴ ᱠᱤᱯᱟᱨ ᱮ ᱥᱟᱵ ᱛᱤᱭᱟᱹᱜ ᱠᱮᱫ ᱜᱮᱭᱟ᱾ ᱦᱚᱲ ᱱᱟᱠᱷᱟ ᱠᱷᱚᱱ ᱠᱟᱡᱟᱠ ᱛᱷᱟᱭᱚ ᱠᱚ ᱛᱷᱟᱭᱚ ᱠᱮᱫᱟ᱾ ᱤᱱᱟᱹ ᱵᱟᱫᱮ ᱡᱚᱛᱚ ᱵᱚᱞ ᱜᱮ ᱥᱚᱡᱷᱮᱭ ᱪᱟᱯᱟᱫ ᱠᱮᱫᱟ᱾ ᱩᱱᱠᱩ ᱨᱮᱱ ᱵᱨᱟᱭᱟᱱ ᱞᱟᱨᱟ ᱦᱚᱸ ᱥᱚᱱᱛᱚᱨ ᱥᱚᱱᱛᱚᱨ ᱛᱮ ᱨᱚᱠᱟᱣ ᱨᱚᱠᱟᱣ ᱠᱟᱛᱮ ᱜᱟᱛᱮᱭᱮᱱᱟ᱾ ᱮᱠᱮᱱ ᱵᱟᱨᱭᱟ ᱨᱟᱱ ᱦᱩᱭ ᱫᱟᱲᱮᱭᱟᱫᱟ᱾ ᱯᱟᱹᱦᱤᱞ ᱳᱵᱷᱟᱨ ᱨᱮ 7 ᱨᱟᱱ᱾ ᱫᱚᱥᱟᱨ ᱳᱵᱷᱟᱨ ᱪᱚᱯᱚᱫ ᱚᱲᱟᱜ ᱪᱚᱯᱤᱭᱟ ᱦᱟᱲᱟᱢ ᱛᱟᱠᱚ ᱨᱮᱱ ᱠᱚᱲᱟ ᱵᱚᱞ ᱪᱟᱯᱟᱫ ᱮ ᱮᱦᱚᱵ ᱠᱮᱫᱟ᱾ ᱮᱢᱯᱟᱭᱟᱨ ᱯᱟᱹᱦᱤᱞ ᱵᱟᱨᱭᱟ ᱵᱚᱞ ᱫᱚ ᱱᱳ ᱵᱚᱞ ᱮ ᱞᱮᱠᱷᱟ ᱠᱮᱫᱟ᱾ ᱠᱩᱞᱤ ᱠᱮᱫᱮ ᱠᱷᱟᱱ ᱢᱮᱛᱟᱫ ᱠᱚᱣᱟᱭ, "बॉल थ्रो कर रहा है, बॉल फेंकते वक्त हाथ को झटका नहीं देना है, नहीं तो नो बॉल, समझ गए ना?" ᱵᱮᱴᱠᱟ ᱫᱚ ᱫᱟᱹᱲ ᱥᱩᱨ ᱠᱟᱛᱮ ᱪᱟᱯᱟᱫ ᱨᱮᱭᱟᱜ ᱫᱷᱟᱨᱟᱭ ᱞᱟᱹᱭ ᱡᱩᱛ ᱟᱫᱮᱭᱟ᱾ ᱩᱱᱤᱜᱮ ᱦᱚᱲ ᱫᱚᱞ ᱨᱮᱱ ᱠᱟᱯᱛᱟᱱ ᱫᱚᱭ ᱛᱟᱦᱮᱸ ᱠᱟᱱᱟ᱾ ᱤᱱᱟᱹ ᱵᱟᱫᱮ ᱢᱟ ᱩᱱᱤᱭᱟᱜ ᱵᱚᱞ ᱨᱮ ᱛᱟᱹᱯᱤᱥ ᱛᱮᱫ ᱜᱮ ᱪᱟᱵᱟᱭᱮᱱ ᱟᱨ ᱠᱟᱡᱟᱠ ᱫᱟᱞ ᱠᱚ ᱫᱟᱞ ᱠᱮᱫ ᱛᱟᱭᱟ᱾ ᱫᱚᱥᱟᱨ ᱳᱵᱷᱟᱨ ᱨᱮ 21 ᱨᱟᱱ᱾ ᱵᱷᱩᱭᱟᱹᱝ ᱠᱚ ᱛᱷᱟᱭᱚ ᱠᱟᱱᱟ ᱟᱨ ᱦᱚᱲ ᱠᱚ ᱫᱚ ᱢᱟᱭᱟᱜ ᱢᱩᱭᱩᱜ᱾ ᱛᱮᱥᱟᱨᱟ ᱳᱵᱷᱟᱨ ᱨᱮ ᱫᱚ ᱟᱨᱦᱚᱸ ᱵᱮᱴᱠᱟᱭ ᱦᱮᱡ ᱮᱱᱟ᱾ ᱟᱹᱰᱤ ᱯᱷᱟᱨᱟᱠ ᱠᱷᱚᱱ ᱨᱟᱱ ᱟᱯ ᱮ ᱮᱦᱚᱵ ᱠᱮᱫᱟ᱾ ᱛᱩᱯᱷᱟᱱ ᱞᱮᱠᱟᱭ ᱫᱟᱹᱲ ᱤᱫᱤ ᱠᱮᱫᱟ ᱟᱨ ᱪᱮᱴᱮᱨ ᱞᱮᱠᱟ ᱵᱚᱞᱮ ᱪᱟᱯᱟᱫ ᱠᱮᱫᱟ᱾ ᱮᱠᱫᱚᱢ ᱵᱚᱱᱫᱩᱠ ᱜᱩᱞᱤ ᱞᱮᱠᱟ ᱥᱩᱡᱷᱤ ᱟᱨ ᱛᱟᱹᱯᱤᱥ᱾ ᱩᱱᱠᱩ ᱨᱮᱱ ᱵᱨᱟᱭᱟᱱ ᱞᱟᱨᱟ ᱰᱟᱹᱰᱩᱭ ᱜᱷᱤᱨᱭᱟᱹ ᱞᱮᱫ ᱜᱮᱭᱟ, ᱢᱮᱱᱠᱷᱟᱱ ᱵᱟᱭ ᱡᱚᱥ ᱞᱮᱫᱟ ᱟᱨ ᱵᱤᱫ ᱟᱠᱟᱱ ᱯᱮᱱᱮ ᱴᱷᱮᱸᱜᱟ ᱚᱴᱟᱝ ᱮᱱᱟ ᱦᱚᱭ ᱨᱮ ᱦᱟᱴ ᱵᱟᱴ᱾ ᱢᱤᱫ ᱜᱷᱟᱹᱲᱤᱡ ᱞᱟᱹᱜᱤᱫ ᱡᱚᱛᱚ ᱦᱚᱲ ᱠᱚ ᱥᱮᱸᱜᱮᱫ ᱮᱱᱟ, ᱢᱮᱱᱠᱷᱟᱱ ᱵᱮᱴᱠᱟ ᱫᱚ ᱛᱤ ᱦᱩᱨᱞᱟᱹ ᱦᱩᱨᱞᱟᱹ ᱛᱮ ᱫᱟᱹᱫᱟᱹᱲ ᱠᱚ ᱧᱮᱞ ᱠᱮᱫᱮ ᱠᱷᱟᱱ ᱦᱚᱲ ᱠᱚ ᱫᱚ ᱨᱟᱹᱥᱠᱟᱹ ᱛᱮ ᱛᱤ ᱛᱷᱟᱭᱚ ᱟᱨ ᱥᱩᱡ ᱥᱩᱡ ᱜᱚᱜᱚᱞ ᱠᱚ ᱮᱦᱚᱵ ᱮᱱᱟ᱾ ᱟᱫᱚᱢ ᱠᱚᱢᱟ ᱦᱩᱞᱟᱹᱥ ᱛᱮ ᱵᱟᱹᱡᱤᱜ ᱠᱚ ᱮᱦᱚᱵ ᱮᱱ ᱟᱨ ᱵᱷᱩᱭᱟᱹ ᱫᱚᱠᱚ ᱥᱟᱡ ᱥᱩᱡ ᱪᱟᱵᱟᱭᱮᱱᱟ᱾ ᱵᱮᱴᱠᱟ ᱟᱡ ᱵᱟᱵᱟ ᱫᱷᱩᱢᱟᱹ ᱥᱮᱫ ᱤᱧ ᱵᱮᱸᱜᱮᱫ ᱟᱹᱪᱩᱨ ᱠᱮᱫᱟ᱾ ᱩᱱᱤ ᱢᱟ ᱵᱟᱨ ᱯᱟᱛᱲᱟ ᱤᱥᱤᱨ ᱠᱟᱛᱮ ᱤᱧ ᱥᱮᱫ ᱜᱮ ᱠᱚᱭᱚᱜ ᱟᱠᱟᱫ ᱟᱨ ᱠᱚᱲᱟᱢ ᱢᱟ ᱫᱟᱲᱟᱥᱤᱝ ᱞᱮᱠᱟ ᱯᱷᱩᱞᱟᱹᱣ ᱟᱠᱟᱱ ᱛᱟᱭ᱾ ᱱᱚᱝᱠᱟ ᱵᱩᱡᱷᱟᱹᱣ ᱮᱱᱟ ᱡᱮ ᱵᱟᱝᱢᱟᱭ ᱢᱤᱛᱟᱹᱧ ᱠᱟᱱᱟ, "ᱧᱮᱞ ᱠᱮᱫᱟᱢ, ᱱᱩᱭ ᱠᱟᱱ ᱜᱮᱭᱟᱭ ᱤᱧᱨᱮᱱ ᱠᱚᱲᱟ ᱵᱮᱴᱠᱟ᱾" ᱯᱟᱹᱦᱤᱞ ᱯᱟᱹᱞᱤ ᱪᱟᱵᱟᱭᱮᱱᱟ᱾ 20 ᱳᱵᱷᱟᱨ ᱨᱮᱭᱟᱜ ᱜᱟᱛᱮ ᱛᱟᱦᱮᱸ ᱠᱟᱱᱟ᱾ ᱵᱷᱩᱭᱟᱹ ᱫᱚᱞ ᱫᱚ 200 ᱠᱚ ᱨᱟᱱ ᱠᱮᱫᱟ᱾ ᱟᱥᱚᱞ ᱨᱮᱫᱚ ᱵᱮᱴᱠᱟ ᱪᱷᱟᱰᱟ ᱮᱴᱟᱜ ᱠᱚ ᱪᱟᱯᱟᱫ ᱠᱚᱫᱚ ᱵᱟᱠᱚ ᱫᱷᱮᱡᱮᱫ ᱠᱟᱱ ᱛᱟᱦᱮᱸ ᱠᱟᱱᱟ᱾ ᱫᱚᱥᱟᱨ ᱯᱟᱹᱞᱤ ᱮᱦᱚᱵᱚᱜ ᱞᱟᱹᱜᱤᱫ ᱢᱚᱱᱮᱨᱮ ᱫᱩᱯᱩᱡ ᱨᱟᱠᱟᱵ ᱟᱹᱫᱤᱧᱟ ᱡᱮ ᱦᱚᱲ ᱠᱚᱲᱟ ᱠᱚ ᱵᱟᱞᱟ ᱪᱮᱫ ᱞᱮᱠᱟ ᱠᱚ ᱡᱚᱵᱟᱵᱟ᱾ ᱩᱱᱠᱩᱣᱟᱜ ᱠᱷᱮᱞᱳᱰ ᱧᱮᱞᱛᱮ ᱤᱧᱦᱚᱧ ᱢᱟᱹᱞᱩᱝ ᱪᱟᱵᱟᱭᱮᱱᱟ᱾ ᱚᱲᱟᱜ ᱪᱟᱞᱟᱜ ᱦᱚᱧ ᱦᱤᱲᱤᱧ ᱠᱮᱫᱟ᱾ ᱪᱤᱱᱛᱟᱹ ᱵᱤᱡᱟᱹᱣᱫᱤᱧᱟ ᱡᱮ ᱟᱞᱮᱨᱮᱱ ᱦᱚᱲ ᱠᱚᱲᱟ ᱦᱟᱨᱟᱣ ᱛᱷᱚᱨ ᱵᱟᱠᱚ ᱦᱟᱨᱟᱜᱼᱟ᱾ ᱵᱟᱝ, ᱵᱟᱝ, ᱵᱟᱠᱚ ᱦᱟᱨᱟᱜᱼᱟ᱾ ᱵᱮᱴᱠᱟ ᱛᱟᱦᱮᱱ ᱛᱩᱞᱩᱡ ᱫᱚ ᱵᱟᱠᱚ ᱦᱟᱨᱟᱣᱚᱜᱼᱟ᱾ ᱞᱟᱹᱭ ᱟᱹᱫᱤᱧᱟ ᱠᱚ ᱡᱮ ᱜᱩᱲᱫᱷᱟᱹ ᱨᱮᱱ ᱠᱚᱲᱟ ᱨᱟᱹᱥᱠᱟᱹ ᱦᱚᱸ ᱟᱹᱰᱤ ᱯᱟᱠᱟᱭ ᱵᱮᱴᱤᱝᱟ᱾ ᱟᱰᱮ ᱯᱟᱥᱮ ᱨᱮᱱ ᱫᱚ ᱥᱚᱪᱤᱱ ᱛᱮᱱᱫᱩᱞᱠᱚᱨ ᱠᱚ ᱢᱮᱛᱟᱭᱟ᱾ ᱠᱷᱮᱞᱟ ᱟᱨᱦᱚᱸ ᱮᱦᱚᱵ ᱮᱱᱟ᱾ ᱨᱟᱹᱥᱠᱟᱹ ᱟᱨ ᱵᱮᱴᱠᱟ ᱵᱮᱴ ᱥᱟᱵ ᱠᱟᱛᱮ ᱴᱟᱺᱰᱤ ᱨᱮᱠᱤᱱ ᱯᱷᱮᱰ ᱮᱱᱟ᱾ ᱢᱮᱱᱠᱷᱟᱱ ᱱᱚᱣᱟ ᱫᱚ ᱪᱮᱫ? ᱩᱱᱠᱤᱱᱟᱜ ᱥᱟᱡ ᱥᱟᱯᱟᱵ ᱢᱟ ᱟᱹᱰᱤ ᱡᱩᱫᱟᱹ᱾ ᱦᱮᱸᱫᱟ ᱦᱳ, ᱱᱩᱠᱤᱱ ᱫᱚ ᱡᱟᱸᱜᱟ ᱨᱮᱫᱚ ᱪᱮᱫ ᱠᱤᱱ ᱵᱟᱫᱷᱮ ᱟᱠᱟᱫᱟ? ᱩᱱᱠᱤᱱᱟᱜ ᱯᱮᱰ ᱡᱩᱫᱟᱹ ᱜᱮ ᱧᱮᱞ ᱠᱮᱫ ᱠᱷᱟᱱ ᱜᱩᱲᱫᱷᱟᱹᱧ ᱠᱩᱞᱤ ᱠᱮᱫᱮᱭᱟ᱾ ᱡᱟᱸᱜᱟ ᱵᱟᱧᱪᱟᱣ ᱨᱮᱭᱟᱜ ᱯᱚᱱᱛᱷᱟ ᱠᱟᱱᱟ ᱦᱳ, ᱢᱟᱫ ᱵᱟᱛᱟ ᱨᱮ ᱜᱟᱫᱽᱞᱮ ᱠᱤᱱ ᱵᱮᱫᱷᱟᱣ ᱟᱠᱟᱫᱟ, ᱢᱩᱞᱩᱡ ᱢᱟᱪᱷᱟ ᱞᱟᱸᱫᱟ ᱠᱟᱛᱮ ᱮ ᱞᱟᱹᱭ ᱟᱹᱫᱤᱧᱟ᱾ ᱟᱨ ᱵᱮᱴ ᱦᱚᱸ ᱡᱩᱫᱟᱹ ᱜᱮ ᱧᱮᱞᱚᱜ ᱠᱟᱱ ᱛᱟᱹᱠᱤᱱ ᱫᱚ᱾ ᱚᱱᱟ ᱫᱚ ᱡᱟᱹᱱᱩᱢ ᱢᱩᱰᱷᱟᱹᱫ ᱦᱩᱥᱤᱫ ᱠᱟᱛᱮ ᱤᱧ ᱜᱤᱧ ᱵᱮᱱᱟᱣ ᱠᱮᱫ ᱠᱤᱱᱟ ᱦᱳ᱾ ᱧᱮᱞᱟᱢ ᱱᱟᱦᱟᱜ ᱪᱮᱫ ᱞᱮᱠᱟ ᱵᱚᱞ ᱠᱤᱱ ᱫᱟᱞ ᱯᱷᱟᱹᱱᱴᱤᱞᱟ, ᱞᱟᱸᱫᱟᱭ ᱛᱩᱞᱩᱡ ᱡᱚᱵᱞᱮ ᱦᱟᱲᱟᱢᱮ ᱞᱟᱹᱭ ᱟᱹᱫᱤᱧᱟ᱾ ᱩᱱᱠᱩᱣᱟᱜ ᱠᱟᱛᱷᱟ ᱟᱸᱡᱚᱢ ᱛᱮᱧ ᱢᱟᱹᱞᱩᱝ ᱪᱟᱵᱟᱭᱮᱱᱟ᱾ ᱥᱟᱹᱨᱤᱜᱮ, ᱜᱞᱳᱵᱟᱞᱟᱭᱡᱮᱥᱚᱱ ᱫᱚ ᱦᱩᱭ ᱟᱠᱟᱱ ᱜᱮᱭᱟ᱾ ᱤᱧᱤᱧ ᱫᱤᱥᱟᱹᱭᱟ, ᱟᱞᱮ ᱟᱛᱳ ᱨᱮ ᱯᱟᱹᱦᱤᱞ ᱫᱚ ᱟᱞᱮ ᱚᱲᱟᱜ ᱨᱮᱜᱮ ᱨᱮᱰᱤᱭᱳ, ᱠᱟᱹᱴᱞᱤ ᱟᱨ ᱥᱴᱳᱵᱷ ᱥᱮᱴᱮᱨ ᱞᱮᱱᱟ᱾ ᱟᱨ ᱚᱱᱟ ᱧᱮᱞ ᱞᱟᱹᱜᱤᱫ ᱟᱛᱳ ᱦᱚᱲ ᱵᱷᱤᱲ ᱠᱚ ᱞᱟᱜᱟᱣ ᱞᱮᱫᱟ᱾ ᱟᱨ ᱨᱮᱰᱤᱭᱳ ᱨᱮ ᱥᱟᱱᱛᱟᱞᱤ ᱟᱠᱷᱲᱟ ᱟᱸᱡᱚᱢ ᱞᱟᱹᱜᱤᱫ ᱢᱟ ᱜᱚᱴᱟ ᱠᱩᱞᱦᱤ ᱨᱮᱱ ᱦᱚᱲ ᱟᱞᱮ ᱪᱷᱟᱴᱠᱟ ᱨᱮᱜᱮ ᱠᱚ ᱡᱟᱨᱣᱟᱜ ᱠᱟᱱ ᱛᱟᱦᱮᱸᱱ᱾ ᱟᱞᱮ ᱟᱛᱳ ᱨᱮ ᱦᱚᱨᱚ ᱯᱨᱚᱥᱟᱫᱽ ᱢᱩᱨᱢᱩ ᱟᱨ ᱨᱟᱢ ᱠᱤᱥᱠᱩᱣᱟᱜ ᱧᱩᱛᱩᱢ ᱫᱚ ᱩᱱ ᱠᱷᱚᱱ ᱜᱮ ᱢᱤᱢᱤᱫ ᱦᱚᱲ ᱠᱚ ᱵᱟᱰᱟᱭᱟ᱾ ᱟᱨ ᱱᱤᱛᱚᱜ ᱢᱟᱠᱚ ᱞᱟᱹᱭᱮᱫ, ᱟᱛᱳ ᱨᱮ ᱴᱤᱵᱷᱤ ᱦᱚᱸ ᱥᱮᱴᱮᱨ ᱮᱱᱟ, ᱰᱤᱥ ᱴᱤᱵᱷᱤ ᱦᱚᱸ ᱡᱟᱹᱱᱤᱡ ᱢᱮᱱᱟᱜ ᱜᱮᱭᱟ᱾ IPL ᱠᱚ ᱧᱮᱞ ᱟᱠᱟᱫᱟ ᱡᱟᱹᱱᱤᱡ, ᱛᱚᱵᱮ ᱱᱟᱦᱤ T20 ᱜᱟᱛᱮᱜ ᱠᱚ ᱪᱮᱫ ᱟᱠᱟᱫᱟ᱾ ᱥᱟᱹᱨᱤᱜᱮ ᱜᱞᱳᱵᱟᱞᱟᱭᱡᱮᱥᱚᱱ ᱫᱚ ᱦᱩᱭ ᱟᱠᱟᱱ ᱜᱮᱭᱟ, ᱵᱩᱡᱷᱟᱹᱣ ᱠᱤᱫᱟᱹᱧ᱾ ᱨᱟᱹᱥᱠᱟᱹ ᱟᱨ ᱵᱤᱴᱠᱟ ᱴᱟᱺᱰᱤ ᱨᱮᱠᱤᱱ ᱯᱷᱮᱰ ᱟᱠᱟᱱ ᱛᱟᱦᱮᱸ ᱠᱟᱱᱟ᱾ ᱮᱠᱫᱚᱢ ᱥᱚᱪᱤᱱ ᱟᱨ ᱥᱮᱦᱣᱟᱜᱟᱜ ᱡᱩᱲᱤ ᱞᱮᱠᱟ ᱟᱹᱭᱠᱟᱹᱣ ᱮᱱᱟ᱾ ᱵᱷᱩᱭᱟᱹ ᱫᱚᱞ ᱨᱮᱱ ᱡᱟᱦᱟᱸᱭ ᱪᱟᱯᱟᱫ ᱠᱚᱜᱮ ᱠᱚ ᱦᱤᱡᱩᱜ ᱠᱟᱱ, ᱫᱟᱞ ᱪᱷᱤᱝ ᱪᱷᱟᱹᱛᱩᱨᱮᱫ ᱠᱚᱣᱟ ᱠᱤᱱ᱾ ᱮᱠᱮᱱ ᱪᱚᱣᱠᱟ ᱟᱨ ᱪᱷᱟᱠᱠᱟ ᱛᱮᱜᱮ ᱠᱤᱱ ᱜᱟᱞᱢᱟᱨᱟᱣᱮᱫ ᱠᱟᱱᱟ᱾ ᱥᱩᱨ ᱨᱮ ᱢᱮᱱᱟᱜ ᱪᱟᱹᱴᱟᱹᱱᱤ ᱨᱮ ᱪᱚᱠ ᱛᱮᱠᱚ ᱚᱞ ᱮᱫᱟ᱾ ᱚᱱᱟ ᱜᱮ ᱥᱠᱳᱨ ᱵᱳᱨᱰ ᱠᱟᱱᱟ᱾ ᱱᱩᱠᱤᱱᱟᱜ ᱵᱮᱴᱤᱝ ᱠᱟᱨᱚᱱ ᱛᱮ ᱩᱥᱟᱹᱨᱟ ᱩᱥᱟᱹᱨᱟ ᱢᱮᱴᱟᱣ ᱠᱟᱛᱮ ᱚᱞᱚᱜ ᱦᱩᱭᱩᱜ ᱠᱟᱱᱟ᱾ ᱮᱱᱦᱚᱸ ᱵᱟᱠᱚ ᱟᱥᱠᱮᱛᱚᱜ ᱠᱟᱱᱟ᱾ ᱟᱛᱳ ᱨᱮᱱ ᱦᱚᱲ ᱨᱟᱹᱥᱠᱟᱹ ᱟᱨ ᱦᱩᱞᱟᱹᱥ ᱛᱮᱠᱚ ᱟᱱᱵᱟᱸᱫᱟᱣ ᱪᱟᱵᱟᱣ ᱟᱠᱟᱱᱟ᱾ 10 ᱳᱵᱷᱟᱨ ᱨᱮᱜᱮ 150 ᱨᱟᱱ ᱜᱟᱱ ᱥᱮᱴᱮᱨ ᱮᱱᱟ ᱟᱨ ᱪᱮᱫ ᱣᱤᱠᱮᱴ ᱦᱚᱸ ᱵᱟᱝ ᱧᱩᱨᱦᱟᱹᱣ ᱟᱠᱟᱱᱟ᱾ ᱵᱟᱱᱟ ᱦᱚᱲ 60-65 ᱨᱟᱱ ᱨᱮ ᱚᱨᱟᱥᱚᱨᱟ ᱠᱤᱱ ᱜᱟᱛᱮᱜ ᱠᱟᱱᱟ ᱟᱨ ᱩᱱ ᱡᱚᱠᱷᱚᱱ ᱜᱮ ᱵᱮᱡᱟᱭ ᱞᱮᱠᱟ ᱨᱟᱹᱥᱠᱟᱹᱣᱟᱜ ᱣᱤᱠᱮᱴ ᱧᱩᱨᱦᱟᱹᱭᱮᱱᱟ᱾ ᱵᱚᱞ ᱛᱮ ᱯᱮᱱᱮ ᱴᱷᱮᱸᱜᱟ ᱡᱚᱥᱮᱱ ᱛᱟᱭᱟ᱾ ᱦᱩᱞᱟᱹᱥ ᱟᱠᱟᱱ ᱦᱚᱲ ᱦᱚᱸᱠᱚ ᱛᱷᱤᱨ ᱩᱛᱟᱹᱨ ᱮᱱᱟ ᱟᱨ ᱵᱷᱩᱭᱟᱹ ᱫᱚᱞ ᱫᱚ ᱨᱟᱹᱥᱠᱟᱹ ᱛᱮ ᱫᱚᱫᱚᱱ ᱠᱚ ᱮᱦᱚᱵ ᱮᱱᱟ᱾ ᱦᱮᱸᱫᱟᱭᱟ, ᱪᱮᱫᱟᱜ ᱟᱫᱚᱢ ᱟᱣᱩᱴ ᱜᱚᱫ ᱮᱱᱟ? ᱵᱟᱹᱭ ᱵᱟᱹᱭ ᱛᱮᱵᱮᱱ ᱜᱟᱛᱮ ᱞᱮᱱᱠᱷᱟᱱ ᱦᱚᱸ ᱵᱚᱱ ᱡᱤᱛᱟᱹᱣ ᱠᱚᱜ ᱜᱮᱭᱟ᱾ ᱜᱩᱲᱫᱷᱟᱹ ᱟᱡᱨᱮᱱ ᱠᱚᱲᱟ ᱨᱟᱹᱥᱠᱟᱹ ᱨᱩᱦᱟᱹᱜ ᱛᱩᱞᱩᱡ ᱮ ᱫᱟᱨᱟᱢ ᱠᱮᱫᱮᱭᱟ᱾ ᱩᱱᱤ ᱪᱚ ᱵᱮᱴᱠᱟ ᱫᱟᱫᱟ ᱢᱮᱱᱟᱭ ᱜᱮ, ᱥᱟᱢᱵᱲᱟᱣᱟᱭ ᱱᱟᱦᱟᱜ᱾ ᱤᱱᱟᱹ ᱵᱟᱫᱽ ᱨᱮ ᱪᱚᱯᱤᱭᱟ ᱦᱟᱲᱟᱢ ᱛᱟᱠᱚᱨᱮᱱ ᱠᱚᱲᱟᱭ ᱵᱚᱞᱚᱭᱮᱱᱟ, ᱫᱟᱹᱵᱤ ᱦᱤᱞᱟᱹᱣ ᱦᱤᱞᱟᱹᱣ ᱛᱮ᱾ ᱢᱮᱱᱠᱷᱟᱱ ᱫᱚᱥᱟᱨ ᱵᱚᱞ ᱨᱮᱜᱮ ᱣᱤᱠᱮᱴ ᱧᱩᱨᱦᱟᱹᱭᱮᱱ ᱛᱟᱭᱟ᱾ ᱵᱷᱩᱭᱟᱹ ᱠᱚᱣᱟᱜ ᱠᱟᱹᱣᱢᱟᱹ ᱟᱨᱦᱚᱸ ᱡᱟᱹᱥᱛᱤ ᱤᱫᱤᱭᱮᱱᱟ᱾ ᱱᱟᱣᱟᱱ ᱯᱞᱮᱭᱟᱨ ᱠᱚ ᱦᱤᱡᱩᱜ ᱠᱟᱱᱟ ᱟᱨ ᱥᱚᱡᱷᱮ ᱫᱟᱫᱟᱞ ᱠᱚ ᱮᱦᱚᱵᱚᱜ ᱠᱟᱱᱟ᱾ ᱩᱱᱠᱩᱣᱟᱜ ᱵᱮᱴ ᱥᱟᱵ ᱨᱮᱭᱟᱜ ᱫᱷᱟᱨᱟ ᱧᱮᱞᱛᱮ ᱟᱹᱰᱤ ᱞᱟᱸᱫᱟᱧ ᱟᱹᱭᱠᱟᱹᱣᱮᱫ ᱛᱟᱦᱮᱱᱟ᱾ ᱤᱸᱜᱩᱫ ᱧᱚᱜ ᱠᱟᱛᱮᱫ ᱠᱟᱹᱯᱤ ᱞᱮᱠᱟ ᱠᱚ ᱥᱟᱵ ᱮᱫᱟ ᱟᱨ ᱵᱚᱞ ᱦᱤᱡᱩᱜ ᱠᱷᱟᱱ ᱜᱮ ᱫᱮ ᱜᱷᱤᱨᱤᱭᱟᱹ᱾ ᱡᱚᱥ ᱠᱷᱟᱱ ᱡᱚᱥ ᱮᱱᱟ ᱟᱨ ᱵᱟᱝᱠᱷᱟᱱ ᱟᱣᱩᱴ᱾ ᱟᱥᱚᱞ ᱨᱮᱫᱚ ᱵᱮᱴᱠᱟ ᱨᱟᱹᱥᱠᱟᱹ ᱪᱷᱟᱰᱟ ᱫᱚ ᱚᱠᱚᱭ ᱦᱚᱸ ᱠᱨᱤᱠᱮᱴ ᱜᱟᱛᱮᱜ ᱫᱚ ᱵᱟᱠᱚ ᱪᱮᱫ ᱟᱠᱟᱫ ᱛᱟᱦᱮᱸ ᱠᱟᱱᱟ᱾ ᱢᱤᱫ ᱠᱮ ᱢᱤᱫ ᱠᱚ ᱟᱣᱩᱴ ᱪᱟᱞᱟᱜ ᱠᱟᱱᱟ᱾ ᱱᱚ ᱣᱤᱠᱮᱴ ᱧᱩᱨᱦᱟᱹᱭᱮᱱᱟ ᱟᱨ 195 ᱨᱟᱱ ᱦᱩᱭ ᱟᱠᱟᱱᱟ᱾ 6 ᱨᱟᱱ ᱡᱟᱹᱨᱩᱲᱚᱜ ᱠᱟᱱᱟ᱾ ᱢᱤᱫ ᱳᱵᱷᱟᱨ ᱜᱮ ᱥᱟᱨᱮᱡ ᱟᱠᱟᱱᱟ᱾ ᱢᱩᱪᱟᱹᱫ ᱨᱮᱫᱚ ᱴᱩᱨᱟᱹᱭ ᱮ ᱯᱷᱮᱰ ᱟᱠᱟᱱᱟ᱾ ᱣᱤᱠᱮᱴ ᱠᱤᱯᱟᱨ ᱠᱟᱱᱟᱭ, ᱚᱱᱟᱛᱮ ᱫᱷᱳᱱᱤ ᱠᱚ ᱵᱟᱦᱱᱟᱣ ᱟᱠᱟᱫᱮᱭᱟ᱾ ᱴᱩᱨᱟᱹ ᱫᱚ ᱫᱷᱳᱱᱤ ᱞᱮᱠᱟᱜᱮ ᱩᱵ ᱮ ᱦᱟᱨᱟ ᱟᱠᱟᱫ ᱛᱟᱭᱟ, ᱢᱮᱱᱠᱷᱟᱱ ᱧᱮᱞᱚᱜ ᱨᱮᱫᱚ ᱴᱩᱨᱟᱹ ᱜᱮᱭ ᱧᱮᱞᱚᱜᱼᱟ᱾ ᱵᱮᱴᱠᱟ ᱩᱱᱤ ᱥᱮᱫ ᱪᱟᱞᱟᱣ ᱠᱟᱛᱮᱭ ᱢᱮᱛᱟ ᱫᱮᱭᱟ, "ᱦᱮᱸᱫᱟᱭᱟ ᱴᱩᱨᱟᱹ, ᱦᱤᱲᱤᱧ ᱢᱮ ᱛᱤᱦᱤᱧ ᱫᱚ ᱡᱮ ᱟᱢ ᱫᱚᱢ ᱴᱩᱨᱟᱹ ᱠᱟᱱᱟ᱾ ᱟᱢ ᱫᱚ ᱦᱩᱫᱤᱥ ᱢᱮ ᱛᱤᱦᱤᱧ ᱫᱚ ᱟᱢ ᱫᱚᱢ ᱫᱷᱳᱱᱤ ᱠᱟᱱᱟ᱾ ᱟᱨ ᱫᱤᱥᱟᱹᱭ ᱢᱮ ᱣᱟᱨᱞᱰ ᱠᱟᱯ ᱨᱮ ᱫᱷᱳᱱᱤ ᱪᱮᱫ ᱞᱮᱠᱟᱭ ᱵᱮᱴᱤᱝ ᱞᱮᱫᱟ᱾" ᱦᱮᱫᱟ᱾ ᱴᱩᱨᱟᱹ ᱢᱟ ᱢᱮᱫ ᱡᱟᱹᱯᱤᱫ ᱠᱟᱛᱮ ᱴᱤᱵᱷᱤ ᱨᱮ ᱧᱮᱞ ᱟᱠᱟᱫ ᱣᱟᱨᱞᱰ ᱠᱟᱯ ᱨᱮᱭᱟᱜ ᱚᱱᱟ ᱥᱤᱱ ᱮ ᱫᱤᱥᱟᱹ ᱠᱮᱫᱟ᱾ ᱢᱩᱪᱟᱹᱫ ᱳᱵᱷᱟᱨ, ᱯᱟᱹᱦᱤᱞ ᱵᱚᱞ, ᱵᱤᱨᱳᱫᱷᱤ ᱫᱚᱞ ᱨᱮᱱ ᱡᱚᱛᱚ ᱠᱷᱚᱱ ᱜᱟᱹᱠᱷᱩᱲ ᱪᱟᱯᱟᱫᱤᱡ ᱟᱹᱰᱤ ᱛᱟᱹᱯᱤᱥ ᱥᱟᱢᱟᱝ ᱠᱷᱚᱱᱮ ᱫᱟᱹᱲ ᱟᱹᱜᱩᱭᱮᱫᱟ ᱟᱨ ᱥᱟᱢᱟᱝ ᱨᱮ ᱡᱟᱹᱱᱩᱢ ᱢᱩᱸᱰᱷᱟᱹᱫ ᱨᱮᱭᱟᱜ ᱰᱟᱹᱰᱩ ᱥᱟᱵ ᱟᱠᱟᱫ ᱴᱩᱨᱟᱹ, ᱚᱠᱚᱭ ᱫᱚ ᱱᱤᱛᱚᱜ ᱫᱚᱭ ᱫᱷᱳᱱᱤ ᱟᱠᱟᱱᱟ᱾ ᱟᱡ ᱥᱮᱡ ᱵᱚᱞ ᱦᱤᱡᱩᱜ ᱧᱮᱞ ᱠᱮᱫ ᱠᱷᱟᱱ ᱦᱚᱲ ᱡᱟᱹᱛᱟᱜ ᱡᱤᱛᱠᱟᱹᱨ ᱞᱟᱹᱜᱤᱫ ᱟᱭᱟᱜ ᱰᱟᱹᱰᱩ ᱢᱩᱨᱩᱠ ᱥᱮᱞᱮᱫ ᱮ ᱜᱷᱤᱨᱭᱟᱹ ᱠᱮᱫᱟ᱾ ᱵᱚᱞ ᱰᱟᱹᱰᱩ ᱨᱮ ᱡᱚᱥ ᱮᱱᱟ᱾ ᱚᱴᱟᱝ ᱮᱱᱟ ᱵᱚᱞ ᱟᱨ ᱡᱟᱹᱱᱩᱢ ᱰᱟᱹᱰᱩ ᱦᱚᱸ ᱛᱤ ᱠᱷᱚᱱ ᱯᱩᱥᱠᱩᱡ ᱮᱱᱟ᱾ ᱪᱮᱛᱟᱱ ᱛᱮ ᱨᱟᱠᱟᱵ ᱮᱱᱟ ᱵᱚᱞ ᱟᱨ ᱜᱷᱮᱨᱟ ᱥᱮᱡ ᱚᱴᱟᱝ ᱪᱟᱞᱟᱜ ᱠᱟᱱᱟ᱾ ᱡᱚᱛᱚ ᱦᱚᱲᱟᱜ ᱢᱮᱫ ᱚᱴᱟᱝᱚᱜ ᱠᱟᱱ ᱵᱚᱞ ᱨᱮᱜᱮ ᱰᱷᱟᱝ ᱟᱠᱟᱱᱟ᱾ ᱵᱮᱴᱠᱟ, ᱵᱮᱴᱠᱟ ᱟᱡ ᱵᱟᱵᱟ, ᱨᱟᱹᱥᱠᱟᱹ, ᱨᱟᱹᱥᱠᱟᱹ ᱟᱡ ᱵᱟᱵᱟ, ᱵᱤᱨᱳᱫᱷᱤ ᱫᱚᱞ ᱨᱮᱱ ᱠᱷᱮᱞᱳᱰ ᱠᱚ, ᱮᱢᱯᱟᱭᱟᱨ, ᱟᱛᱳ ᱨᱮᱱ ᱦᱚᱲ ᱟᱨ ᱴᱩᱨᱟᱹ, ᱡᱚᱛᱚ ᱦᱚᱲᱟᱜ ᱢᱮᱫ ᱟᱹᱯᱤᱨᱚᱜ ᱠᱟᱱ ᱚᱱᱟ ᱵᱚᱞ ᱨᱮᱜᱮ᱾ ᱜᱷᱮᱨᱟ ᱟᱲᱮ ᱨᱮ ᱯᱷᱤᱞᱰᱤᱝ ᱠᱟᱱ ᱠᱷᱮᱞᱳᱰ ᱠᱚᱲᱟ ᱵᱚᱞ ᱟᱛᱨᱟ ᱟᱛᱨᱟ ᱛᱮ ᱟᱹᱯᱤᱨᱚᱜ ᱠᱟᱱ ᱵᱚᱞ ᱞᱟᱛᱟᱨ ᱥᱮᱡ ᱜᱮ ᱯᱟᱹᱪ ᱪᱟᱞᱟᱜ ᱠᱟᱱᱟ ᱟᱨ ᱫᱚᱜᱚᱭ ᱢᱟᱨᱛᱮ ᱪᱮᱛᱟᱱ ᱥᱮᱡ ᱮ ᱫᱚᱱ ᱠᱮᱫᱟ ᱟᱨ ᱪᱷᱚᱯ ᱢᱟᱨᱛᱮ ᱵᱚᱞ ᱮ ᱥᱟᱵ ᱠᱮᱫᱟ ᱟᱨ ᱨᱟᱹᱥᱠᱟᱹ ᱛᱮ ᱵᱟᱱᱟᱨ ᱛᱤᱭᱮ ᱦᱩᱨᱞᱟᱹ ᱠᱮᱫᱟ᱾ ᱟᱛᱳ ᱨᱮᱱ ᱦᱚᱲᱟᱜ ᱟᱞᱟᱝ ᱵᱟᱱᱟᱨ ᱰᱟᱴᱟ ᱛᱷᱟᱨ ᱠᱷᱚᱱ ᱵᱟᱦᱨᱮ ᱩᱰᱩᱝ ᱮᱱᱟ, ᱱᱮ ᱠᱩᱴᱨᱟᱹ ᱱᱮ ᱵᱟᱝ᱾ ᱢᱮᱱᱠᱷᱟᱱ ᱴᱟᱺᱰᱤ ᱛᱟᱞᱟ ᱨᱮᱱ ᱮᱢᱯᱟᱭᱟᱨ ᱢᱟ 6 ᱨᱟᱱ ᱨᱮᱱᱟᱜ ᱥᱤᱜᱽᱱᱟᱞ ᱠᱤᱱ ᱮᱢ ᱠᱮᱫ᱾ ᱵᱚᱞ ᱞᱚᱠᱟ ᱠᱮᱫ ᱠᱷᱮᱞᱳᱰ ᱠᱚᱲᱟ ᱞᱟᱛᱟᱨ ᱥᱮᱡ ᱮ ᱠᱚᱭᱚᱜ ᱠᱮᱫ ᱠᱷᱟᱱ ᱢᱟ ᱜᱷᱮᱨᱟ ᱵᱟᱦᱨᱮ ᱨᱮ ᱛᱤᱸᱜᱩ ᱟᱠᱟᱱ ᱦᱚᱲ ᱠᱚᱣᱟᱜ ᱡᱤᱛᱠᱟᱹᱨ ᱦᱩᱭ ᱮᱱᱟ᱾ ᱨᱟᱹᱥᱠᱟᱹ ᱫᱚ ᱠᱟᱸᱰᱟ ᱫᱟᱜ ᱯᱚᱥᱟᱜ ᱮᱱ ᱞᱮᱠᱟ ᱵᱚᱦᱮᱞ ᱮᱱᱟ᱾ ᱵᱮᱴᱠᱟ ᱡᱟᱹᱱᱩᱢ ᱰᱟᱹᱰᱩ ᱦᱟᱹᱨᱞᱟᱹ ᱦᱩᱨᱞᱟᱹ ᱛᱮ ᱴᱩᱨᱟᱹ ᱥᱮᱡ ᱮ ᱫᱟᱹᱲ ᱤᱫᱤ ᱠᱮᱫᱟ ᱟᱨ ᱴᱩᱨᱟᱹᱭ ᱦᱟᱹᱨᱩᱵ ᱠᱮᱫᱮᱭᱟ᱾ ᱴᱩᱨᱟᱹᱣᱟᱜ ᱠᱚᱲᱟᱢ ᱫᱚ ᱫᱷᱚᱱᱤᱭᱟᱜ ᱠᱚᱲᱟᱢ ᱠᱷᱚᱱ ᱦᱚᱸ ᱡᱟᱹᱥᱛᱤ ᱚᱥᱟᱨ ᱮᱱ ᱛᱟᱭᱟ᱾ ᱟᱛᱳ ᱨᱮᱱ ᱦᱚᱲ ᱜᱩᱫᱩᱨ ᱢᱟᱨᱛᱮ ᱴᱟᱺᱰᱤ ᱥᱮᱡ ᱠᱚ ᱧᱤᱨ ᱵᱚᱞᱚᱭᱮᱱᱟ ᱟᱨ ᱨᱟᱹᱥᱠᱟᱹ ᱛᱮ ᱜᱳᱞ ᱟᱱᱛᱮ ᱵᱟᱹᱡᱤ ᱟᱨ ᱫᱚᱫᱚᱱ ᱠᱚ ᱮᱦᱚᱵ ᱮᱱᱟ᱾ ᱟᱫᱚᱢ ᱫᱚ ᱴᱩᱨᱟᱹ ᱛᱟᱨᱮᱱ ᱨᱮᱠᱚ ᱜᱷᱚᱲᱟ ᱠᱮᱫᱮᱭᱟ, ᱵᱷᱩᱭᱟᱹ ᱫᱚᱠᱚ ᱜᱟᱲᱯᱟᱡ ᱜᱩᱲᱯᱩᱡ ᱵᱟᱲᱟᱭ ᱠᱟᱱᱟ ᱟᱨ ᱠᱚ ᱵᱤᱠᱟᱹᱫ ᱵᱚᱠᱚᱫᱚᱜ ᱠᱟᱱᱟ ᱡᱮ, ᱫᱷᱩᱨᱭᱟ, ᱱᱩᱭ ᱴᱩᱨᱟᱹ ᱮᱠᱟᱞᱛᱮ ᱫᱷᱚᱱᱤ ᱞᱮᱠᱟᱜᱮ ᱜᱷᱤᱨᱭᱟᱹ ᱠᱮᱫ ᱫᱚ᱾ ᱴᱩᱨᱟᱹ ᱫᱚ ᱢᱤᱫ ᱜᱷᱤᱨᱭᱟᱹ ᱨᱮᱜᱮ ᱴᱩᱨᱟᱹ ᱠᱷᱚᱱ ᱫᱷᱚᱱᱤᱭᱮ ᱵᱮᱱᱟᱣ ᱮᱱᱟ᱾ ᱤᱧ ᱦᱚᱸ ᱨᱟᱹᱥᱠᱟᱹ ᱢᱚᱱᱮᱭᱟᱱᱛᱮ ᱯᱷᱟᱱᱴᱤᱞ ᱯᱷᱟᱱᱴᱤᱞ ᱟᱱᱛᱮ ᱟᱞᱮ ᱚᱲᱟᱜ ᱥᱮᱫ ᱤᱧ ᱢᱚᱸᱰᱦᱟᱭᱮᱱᱟ ᱟᱨ ᱱᱚᱣᱟ ᱦᱩᱫᱤᱥ ᱦᱩᱫᱤᱥ ᱛᱮ ᱚᱲᱟᱜ ᱤᱧ ᱥᱮᱴᱮᱨ ᱮᱱᱟ ᱡᱮ ᱟᱞᱮ ᱟᱛᱳ ᱨᱮ ᱱᱚᱣᱟ ᱯᱨᱤᱢᱤᱭᱟᱨ ᱞᱤᱜᱽ ᱫᱚ ᱪᱤᱠᱟᱛᱮ ᱵᱚᱞᱚᱭᱮᱱᱟ᱾ ᱛᱟᱞᱟ ᱜᱚ ᱛᱟᱞᱟ ᱵᱟ ᱜᱟᱹᱭ ᱜᱩᱯᱤ ᱠᱷᱚᱱ ᱵᱟᱹᱠᱤᱱ ᱨᱩᱣᱟᱹᱲ ᱠᱟᱱᱛᱮ ᱰᱷᱟᱵᱟ ᱨᱮ ᱵᱤᱞ ᱟᱠᱟᱱ ᱯᱟᱨᱠᱚᱢ ᱨᱮᱧ ᱜᱟᱸᱡᱽᱞᱩᱝ ᱮᱱᱟ ᱟᱨ ᱠᱩᱞᱦᱤ ᱦᱟᱱᱟ ᱥᱮᱫ ᱫᱷᱟᱝ ᱫᱟᱹᱥᱩᱨ ᱟᱞᱮᱭᱟᱜ ᱚᱲᱟᱜ ᱠᱚᱭᱚᱜ ᱠᱚᱭᱚᱜ ᱛᱮ ᱛᱤᱱ ᱨᱮᱧ ᱡᱟᱹᱯᱤᱫ ᱠᱮᱫᱟ ᱵᱟᱹᱧ ᱵᱩᱡᱽ ᱞᱮᱫᱟ᱾ ᱟᱞᱮ ᱟᱛᱳ ᱯᱨᱤᱢᱤᱭᱟᱨ ᱞᱤᱜᱽ, ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱞᱟᱹᱭ ᱠᱮᱫᱟᱭ ᱥᱩᱱᱫᱚᱨ ᱢᱚᱱᱳᱡᱽ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾